ᱴᱷᱤᱠ ᱜᱮ ᱩᱫᱽᱜᱟᱹᱣ ᱛᱮ ᱚᱲᱟᱜ ᱥᱮᱫ ᱛᱤᱸᱜᱩ ᱛᱚᱨᱟ ᱛᱮ ᱚᱱᱟ ᱜᱮ ᱴᱷᱤᱠ ᱛᱟᱦᱮᱸ ᱠᱟᱱᱟ᱾ ᱚᱱᱟᱴᱟᱜ ᱜᱮ᱾ ᱞᱟᱦᱟ ᱧᱚᱜ ᱜᱮ ᱨᱟᱹᱥᱠᱟᱹᱭᱮᱱᱟ᱾ ᱦᱮᱸ, ᱦᱮᱸ᱾ ᱯᱷᱳᱴᱳ ᱵᱟᱲᱟ ᱞᱮᱠᱚ᱾ ᱯᱷᱳᱴᱳ ᱵᱟᱲᱟ ᱞᱮᱠᱚ ᱥᱮ ᱢᱚᱡᱽ ᱛᱮ᱾ ᱥᱮᱛᱟᱜ ᱨᱮ ᱠᱷᱟᱡ ᱮᱢ ᱫᱟᱹᱲ ᱤᱫᱤ ᱠᱮᱭᱟ᱾ ᱤᱧ ᱩᱯᱚᱨᱮ ᱱᱩᱭ ᱦᱚᱲ ᱱᱚᱝᱠᱟ ᱧᱤᱫᱟᱹ ᱦᱤᱡᱩᱜ ᱠᱟᱱᱟ᱾ ᱵᱟᱝ ᱫᱚ ᱚᱱᱟ ᱜᱟᱹᱰᱤ ᱪᱟᱞᱟᱜ ᱵᱟᱝ, ᱟᱨ ᱵᱚᱞᱮ ᱡᱮᱭᱥᱮ ᱢᱟᱱᱮ ᱦᱮᱡ ᱠᱟᱛᱮ ᱦᱚᱸ ᱢᱟᱱᱮ ᱱᱤᱛᱚᱜ ᱩᱱᱤ ᱠᱚᱲᱟᱭ ᱦᱤᱡᱩᱜ ᱠᱟᱱᱟᱭ, ᱡᱟᱹᱨᱩᱲ ᱩᱰᱩᱝ ᱫᱩᱣᱟᱹᱨ ᱨᱮᱱ ᱥᱮ ᱜᱩᱛᱤ ᱨᱮᱱ ᱦᱚᱲ ᱠᱚ ᱧᱮᱞᱮ ᱠᱟᱱᱟ, ᱟᱨ ᱚᱸᱰᱮ ᱟᱢᱟᱢ ᱞᱟᱹᱭᱫᱟ ᱵᱟᱝ, ᱛᱚ ᱱᱚᱣᱟ ᱨᱮ ᱪᱤᱠᱟᱹᱛᱮ ᱛᱚᱵᱮ ᱢᱤᱫ ᱫᱤᱱ ᱜᱮ ᱤᱧ ᱫᱚᱧ ᱧᱮᱞ ᱛᱤᱭᱟᱹᱜ ᱞᱮᱫᱮᱭᱟ, ᱩᱱ ᱦᱤᱞᱳᱜ ᱜᱮ ᱤᱧ ᱤᱭᱟᱹ ᱠᱮᱫᱮᱭᱟ, ᱢᱚᱢᱛᱟ ᱮᱵᱟᱱᱤᱧ ᱯᱷᱳᱱ ᱟᱫᱮᱭᱟ, ᱚᱠᱚᱭᱟᱜ ᱜᱟᱹᱰᱤ ᱠᱟᱱᱟ? ᱟᱫᱚ ᱩᱱᱤ ᱦᱚᱸᱭ ᱢᱮᱱᱫᱟ, ᱢᱤᱫ ᱦᱚᱲ ᱜᱮ ᱫᱮᱡ ᱟᱠᱟᱱᱟ, ᱦᱚᱲ ᱵᱟᱭ ᱧᱮᱞ ᱞᱮᱫ ᱠᱚᱣᱟ ᱟᱨ ᱠᱚ ᱛᱟᱵ ᱠᱮᱫᱟ᱾ ᱟᱨ ᱚᱱᱮ ᱚᱱᱠᱟ ᱟᱯᱮ ᱯᱮ ᱞᱟᱹᱲᱦᱟᱹᱭ ᱠᱟᱱᱟ, ᱩᱱᱠᱩ ᱟᱯᱮ ᱚᱲᱟᱜ ᱨᱮᱱ ᱦᱚᱸ, ᱤᱥᱠᱮ ᱵᱟᱫ ᱥᱟᱶᱛᱮ ᱱᱚᱛᱮᱱ ᱠᱚ ᱦᱚᱸ ᱚᱱᱟ ᱨᱮᱭᱟᱜ ᱡᱷᱟᱴᱠᱟ ᱠᱚ ᱯᱟᱲᱟᱜᱼᱟ, ᱟᱫᱚ ᱱᱚᱣᱟ ᱨᱮᱭᱟᱜ ᱨᱤᱠᱥ ᱫᱚ ᱚᱠᱚᱭ ᱜᱚᱜᱟ? ᱚᱱᱮ ᱤᱧ ᱟᱨ ᱢᱮᱱ ᱪᱤᱠᱟᱹᱛᱮ ᱠᱮᱫ ᱦᱤᱡᱩᱜ ᱠᱟᱱᱟ ᱚᱱᱟ ᱛᱟᱞ ᱚᱱᱟ ᱨᱮᱱᱟᱜ ᱨᱚᱲ ᱟᱯᱮ ᱟᱨ ᱢᱤᱫ ᱫᱚᱢ ᱤᱧ ᱨᱚᱲ ᱫᱚᱦᱲᱟᱭᱟ, ᱤᱧ ᱢᱮᱛᱟᱜ ᱟᱞᱮ᱾ ᱦᱮᱸ, ᱨᱚᱲ ᱟᱞᱮ ᱨᱚᱲ ᱮᱢᱟ ᱞᱮᱯᱮ᱾ ᱟᱢ ᱫᱚ ᱨᱚᱲ ᱩᱛᱟᱹᱨ ᱢᱮ, ᱥᱟᱯᱷᱟ ᱥᱟᱹᱯᱷᱤ ᱯᱩᱨᱟᱹ᱾ ᱟᱞᱮ ᱚᱸᱰᱮ ᱧᱮᱞ ᱢᱮ, ᱧᱤᱫᱟᱹ ᱦᱩᱭᱩᱜ ᱠᱟᱱᱟ, ᱞᱟᱹᱲᱦᱟᱹᱭ ᱠᱟᱱᱟ ᱠᱚ, ᱢᱟᱱ ᱞᱤᱭᱟ ᱩᱱᱤ ᱠᱚ ᱜᱚᱡ ᱞᱮᱠᱷᱟᱡ, ᱟᱨ ᱱᱩᱠᱩ ᱜᱚᱜᱚᱡ ᱦᱚᱲ ᱠᱚ ᱫᱟᱹᱲ, ᱛᱚᱵᱮ ᱚᱠᱚᱭ ᱠᱚ ᱥᱟᱵ ᱠᱚᱣᱟ ᱯᱟᱹᱦᱤᱞ ᱨᱮ? ᱞᱮᱠᱷᱟ ᱡᱚᱠᱷᱟ ᱦᱚᱲ ᱟᱨ ᱟᱞᱮ ᱠᱚ ᱪᱮᱫ᱾ ᱚᱱᱟ ᱨᱮᱱᱟᱜ ᱵᱚᱱᱰ ᱟᱞᱮ ᱚᱞ ᱠᱟᱛᱮ ᱞᱮ ᱠᱷᱚᱡᱚᱜᱼᱟ᱾ ᱤᱱᱟᱹ ᱛᱟᱭᱚᱢ ᱟᱨᱦᱚᱸ ᱦᱤᱡᱩᱜ ᱠᱟᱱᱟ ᱧᱤᱫᱟᱹ, ᱚᱸᱰᱮ ᱠᱚ ᱡᱷᱟᱜᱽᱲᱟ ᱞᱮᱱᱠᱷᱟᱡ, ᱩᱱᱤ ᱠᱟᱛᱷᱟ ᱨᱮᱱᱟᱜ ᱫᱟᱹᱲᱟᱭ ᱦᱚᱨ ᱨᱮ, ᱟᱞᱮ ᱟᱹᱰᱤ ᱡᱚᱢ ᱪᱮᱫ ᱪᱚᱢ ᱩᱰᱩᱠ ᱠᱟᱱᱟ᱾ ᱦᱮᱸ, ᱦᱮᱸ᱾ ᱩᱱᱤ ᱢᱮᱱᱟ, ᱦᱮᱸ, ᱯᱷᱳᱱ ᱠᱟᱜ ᱠᱚᱣᱟ, ᱮᱥᱮᱫ ᱜᱮ ᱩᱲᱟᱹᱣ ᱠᱟᱛᱮ ᱤᱧ ᱫᱟᱹᱲᱟ᱾ ᱚᱱᱟ ᱟᱞᱮ ᱚᱞ ᱠᱟᱛᱮ ᱡᱟᱹᱨᱩᱲ ᱦᱩᱭᱩᱜᱼᱟ ᱟᱯᱮ 10 ᱠᱷᱚᱡ ᱟᱞᱮ ᱞᱮ ᱠᱷᱚᱡᱚᱜ ᱠᱟᱱᱟ᱾ ᱟᱪᱪᱷᱟ, ᱱᱤᱛ ᱟᱪᱪᱷᱟ, ᱤᱧ ᱦᱚᱧ ᱵᱷᱩᱞ ᱠᱮᱫᱟ ᱱᱟᱥᱮᱭᱟᱜ, ᱚᱱᱟ ᱠᱚ ᱵᱟᱹᱧ ᱞᱟᱹᱭ ᱞᱮᱫᱟ, ᱤᱧ ᱦᱚᱸ ᱥᱟᱹᱨᱤ ᱜᱤᱧ ᱧᱟᱢ ᱠᱟᱱᱟ, ᱵᱷᱩᱞ ᱠᱮᱫᱟᱹᱧ᱾ ᱟᱫᱚ ᱢᱟᱱ ᱞᱤᱭᱟ ᱱᱤᱛ ᱩᱱᱤ ᱠᱟᱡᱟᱠ ᱮ ᱫᱷᱟᱢᱠᱤ ᱠᱟᱱ, ᱢᱟᱱ ᱞᱤᱭᱟ ᱠᱟᱛᱷᱟ ᱨᱮᱭᱟᱜ ᱫᱷᱟᱢᱠᱤ ᱠᱟᱱᱮ, ᱟᱫᱚ ᱱᱤᱛ ᱱᱩᱭ ᱵᱟᱠᱷᱨᱟ ᱛᱮ ᱪᱮᱫ ᱵᱚᱱ ᱤᱭᱟᱹ ᱠᱚᱭ ᱫᱟᱲᱮᱭᱟᱜᱼᱟ? ᱚᱠᱚᱭ ᱫᱷᱟᱢᱠᱤ ᱠᱟᱱᱟ? ᱵᱚᱞᱮ ᱩᱱᱤ ᱦᱚᱲ ᱵᱚᱞᱮ ᱤᱧ ᱴᱷᱮᱡ ᱦᱚᱸ ᱢᱮᱥᱮᱡᱽ ᱠᱟᱫᱟ, ᱠᱷᱟᱹᱞᱤ ᱢᱮᱛᱟᱹᱧ, ᱟᱜᱟᱨ ᱟᱢ ᱵᱟᱹᱦᱩ ᱵᱚᱞᱮ ᱵᱟᱢ ᱜᱟᱞᱢᱟᱨᱟᱣ ᱦᱚᱪᱚ ᱠᱤᱫᱤᱧ ᱥᱚᱸᱜᱮ, ᱠᱷᱟᱹᱞᱤ ᱢᱮᱥᱮᱡᱽ ᱵᱞᱚᱠ ᱜᱮᱭᱟ ᱛᱚ ᱡᱚᱛᱚ ᱱᱚᱢᱵᱚᱨ, ᱵᱟᱢ ᱜᱟᱞᱢᱟᱨᱟᱣ ᱦᱚᱪᱚ ᱠᱤᱫᱤᱧ ᱥᱤᱫᱷᱟᱹᱧ ᱜᱚᱡ ᱢᱮᱭᱟ ᱟᱢ᱾ ᱟᱫᱚ ᱚᱸᱰᱮ ᱡᱮ ᱪᱮᱫ? ᱚᱸᱰᱮ ᱡᱮ ᱚᱱᱟ ᱢᱟ ᱦᱩᱭᱮᱱ᱾ ᱡᱩᱫᱤ ᱱᱚᱣᱟ ᱵᱚᱱ ᱡᱩᱛ ᱠᱮᱫᱟ, ᱤᱱᱟᱹ ᱵᱟᱝ ᱟᱢ ᱞᱟᱹᱭᱟ, ᱟᱞᱮ ᱥᱚᱢᱟᱡᱽ ᱨᱮᱱ ᱦᱚᱲ ᱞᱮ ᱜᱚᱲᱚ᱾ ᱪᱤᱠᱟ ᱵᱟᱭ ᱜᱚᱲᱚ? ᱚᱠᱟ ᱵᱟᱹᱲᱤᱡ ᱮᱱᱟ, ᱚᱱᱟ ᱡᱩᱫᱤ ᱵᱚᱱ ᱡᱩᱛ ᱠᱮᱫ ᱠᱷᱟᱡ, ᱡᱟᱦᱟᱸᱭ ᱜᱮ ᱜᱚᱲᱚ ᱫᱟᱲᱮᱭᱟᱜᱼᱟ᱾ ᱟᱸᱡᱚᱢ ᱢᱮ, ᱩᱱ ᱥᱚᱢᱚᱭ ᱫᱚ ᱵᱟᱹᱧ ᱨᱚᱲ ᱞᱮᱫᱟ ᱤᱧ᱾ ᱦᱳᱭ, ᱜᱚᱡ ᱜᱚᱯᱚᱡ ᱥᱮᱫ ᱢᱟ ᱪᱟᱞᱟᱜ ᱠᱟᱱ ᱜᱮ᱾ ᱪᱮᱦᱨᱟ ᱟᱡ ᱢᱚᱛᱚ ᱜᱮᱭᱟᱭ᱾ ᱩᱱᱟᱹᱜ ᱪᱮᱦᱨᱟ ᱪᱮᱦᱨᱟ ᱚᱱᱟ ᱪᱤᱠᱟᱹᱛᱮ ᱵᱟᱠᱚ ᱤᱫᱤᱭᱮᱫ ᱠᱚᱣᱟ? ᱚᱱᱟ ᱪᱤᱠᱟᱹᱛᱮ ᱡᱟᱦᱟᱸᱭ ᱯᱟᱹᱛᱭᱟᱹᱣ ᱛᱟᱢᱟ? ᱠᱷᱩᱫ ᱟᱢ ᱠᱟᱱᱟᱢ, ᱡᱟᱦᱟᱸᱭ ᱦᱚᱲ ᱫᱚ ᱟᱢ ᱦᱚᱦᱚᱭ ᱠᱷᱟᱡ ᱜᱮ ᱟᱢ ᱥᱚᱸᱜᱮ ᱜᱟᱞᱢᱟᱨᱟᱣ᱾ ᱟᱪᱪᱷᱟ, ᱟᱡ ᱜᱟᱞᱢᱟᱨᱟᱣ ᱠᱟᱱᱟ, ᱟᱢ ᱵᱩᱡᱷᱟᱹᱣ ᱫᱟᱢ ᱜᱤᱫᱽᱨᱟᱹ ᱢᱮᱱᱟᱜ ᱛᱤᱧᱟᱹ᱾ ᱫᱟᱵᱟᱣ ᱩᱱᱤ ᱰᱟᱞᱟᱣ ᱫᱟ, ᱟᱢ ᱱᱩᱭᱮ ᱢᱮᱛᱟᱭᱟ ᱡᱮ ᱜᱚᱡ ᱢᱮᱭᱟ, ᱛᱚ ᱱᱚᱣᱟ ᱫᱚ, ᱱᱚᱣᱟ ᱨᱮᱭᱟᱜ ᱠᱟᱛᱷᱟ ᱱᱩᱠᱤᱱ ᱠᱤᱱ ᱥᱮᱴᱤᱝ ᱜᱮᱭᱟ᱾ ᱟᱢ ᱨᱮᱱ ᱵᱟᱵᱟ ᱦᱚᱲᱮᱢ ᱜᱚᱡ ᱦᱚᱪᱚᱭᱟ, ᱟᱨ ᱯᱷᱤᱨ ᱜᱟᱹᱰᱤ ᱛᱮ ᱜᱩᱛᱤᱭᱟᱹ ᱨᱮᱠᱚ ᱯᱚᱥᱟᱜᱼᱟ᱾ ᱦᱮᱸ, ᱟᱫᱚ ᱟᱜᱟᱞ ᱵᱟᱜᱟᱞ ᱨᱮᱠᱚ ᱯᱚᱥᱟᱜᱼᱟ᱾ ᱚᱱᱟ ᱞᱟᱹᱜᱤᱫ ᱛᱮᱜᱮ ᱤᱧ ᱦᱚᱸ ᱱᱤᱛ ᱤᱧ ᱠᱩᱞᱤ ᱡᱮ ᱵᱟᱵᱟ ᱥᱟᱹᱨᱤ ᱥᱟᱹᱨᱤ ᱛᱟᱦᱮᱱᱟ ᱥᱮ ᱵᱚᱞᱮ ᱤᱧ ᱜᱮ ᱪᱮᱫ ᱞᱮᱠᱟ ᱟᱯᱮᱭᱟᱜ ᱥᱟᱞᱟᱜ ᱛᱤᱧ ᱞᱟᱜᱟᱭᱟ ᱥᱮ ᱪᱮᱫ ᱞᱮᱠᱟ? ᱪᱮᱠᱟ ᱛᱮ ᱟᱢ ᱚᱱᱠᱟᱭ ᱢᱮᱛᱟᱭᱟ, ᱢᱟᱱᱮ, ᱟᱢ ᱜᱚᱡ ᱢᱮᱭᱟ? ᱵᱚᱞᱮ ᱩᱱᱤ ᱵᱟᱭ ᱩᱱᱤ ᱫᱚ ᱚᱠᱚᱭ ᱠᱟᱱᱟ ᱱᱩᱭ ᱨᱮᱱ? ᱚᱠᱚᱭ ᱦᱩᱭᱩᱜ ᱜᱮᱭᱟ? ᱟᱢ ᱦᱚᱸ ᱵᱟᱰᱟᱭ ᱜᱮᱭᱟ ᱛᱚ᱾ ᱟᱫᱚ ᱱᱩᱭ ᱪᱤᱠᱟᱹᱛᱮ ᱟᱢ ᱫᱟᱵᱟᱣ ᱠᱟᱱᱟ? ᱵᱟᱭ ᱜᱟᱞᱢᱟᱨᱟᱜ ᱠᱟᱱ, ᱵᱟᱭ ᱜᱟᱞᱢᱟᱨᱟᱜ᱾ ᱟᱢᱟᱜ ᱥᱟᱞᱟᱜ ᱡᱤᱣᱤ ᱟᱹᱠᱷᱨᱤᱧ ᱠᱟᱱᱟ᱾ ᱫᱮ, ᱥᱮᱢᱨᱟ᱾ ᱟᱢ ᱜᱚᱢᱠᱮ ᱪᱮᱫ ᱮᱢ ᱞᱟᱹᱭ ᱠᱚᱣᱟ? ᱩᱱᱤ ᱫᱚ ᱜᱚᱡ ᱦᱚᱪᱚᱣᱟᱜᱼᱟ᱾ ᱡᱟᱦᱟᱸᱭ ᱜᱮ ᱵᱚᱱ 8 ᱵᱟᱡᱮ ᱦᱮᱡ ᱠᱟᱛᱮ 8 ᱵᱟᱡᱮ ᱧᱤᱫᱟᱹ ᱚᱲᱟᱜ ᱵᱚᱞᱚ ᱠᱟᱛᱮ ᱵᱟᱭ ᱵᱚᱞᱚ᱾ ᱟᱨ ᱯᱮ ᱫᱤᱱ ᱵᱟᱫᱮ ᱦᱮᱡ ᱠᱟᱱᱟ ᱥᱮ ᱵᱟᱭ ᱦᱮᱡ ᱠᱟᱱᱟ? ᱟᱨᱮ ᱡᱚᱛᱚ ᱦᱚᱲ ᱟᱭᱳ ᱦᱚᱲ ᱤᱧ ᱨᱮᱦᱚᱸ ᱚᱱᱟ ᱪᱮ, ᱤᱧ ᱨᱮᱦᱚᱸ ᱚᱱᱠᱟ ᱛᱟᱦᱮᱸ ᱠᱟᱱᱟ᱾ ᱵᱟᱝ, ᱵᱟᱝ᱾ ᱩᱱ ᱨᱮᱫᱚ ᱚᱱᱮ ᱤᱧ ᱤᱫᱤ ᱦᱚᱴᱚ ᱠᱟᱫᱮ ᱛᱟᱦᱮᱸᱫ, ᱴᱷᱤᱠ ᱜᱮᱭᱟ? ᱥᱟᱢᱟᱡᱽ ᱫᱚ ᱵᱟᱹᱱᱩᱜᱼᱟ ᱟᱹᱛᱩ ᱨᱮᱫᱚ᱾ ᱤᱧ ᱤᱫᱤ ᱦᱚᱴᱚ ᱠᱟᱫᱮ ᱛᱟᱦᱮᱸᱫ, ᱟᱡ ᱤᱭᱟᱹ ᱛᱮ᱾ ᱵᱟᱡᱟᱨ ᱨᱮ ᱰᱮᱨᱟ ᱦᱟᱛᱟᱣ ᱠᱚ, ᱟᱢ ᱡᱟᱦᱟᱱᱟᱜ ᱜᱮ ᱪᱤᱠᱟᱹᱭ ᱢᱮ᱾ ᱵᱟᱡᱟᱨ ᱨᱮ ᱠᱳᱭ ᱥᱚᱢᱟᱡᱽ ᱵᱟᱹᱱᱩᱜᱼᱟ᱾ ᱚᱱᱟᱛᱮ ᱟᱢ ᱱᱤᱛ ᱵᱩᱡᱟ ᱟᱢᱟᱜ ᱡᱤᱣᱤ ᱪᱟᱞᱟᱜ, ᱚᱠᱚᱭ ᱚᱱᱟ ᱨᱮᱭᱟᱜ ᱨᱤᱠᱥ ᱦᱳᱜᱟ? ᱟᱞᱮ ᱵᱟᱨᱮ ᱠᱷᱚᱱ ᱚᱠᱚᱭ ᱵᱟᱲᱟᱭᱟ? ᱟᱫᱚ ᱱᱤᱛ ᱱᱤᱭᱟᱹ ᱨᱮᱱᱟᱜ ᱪᱮᱫ ᱥᱟᱡᱮᱥᱚᱱ ᱵᱚᱱ ᱮᱢᱟ? ᱱᱩᱠᱤᱱ ᱦᱟᱹᱱᱤ ᱥᱚᱸᱜᱮ ᱥᱟᱞᱟᱜ ᱥᱟᱡᱮᱥᱚᱱ ᱫᱚ ᱪᱮᱫ ᱦᱚᱸ ᱵᱟᱝ ᱠᱟᱱᱟ᱾ ᱚᱱᱟ ᱦᱩᱭᱩᱜᱼᱟ᱾ ᱥᱟᱡᱮᱥᱚᱱ ᱫᱚ ᱪᱮᱫ ᱦᱚᱸ ᱵᱟᱝ ᱠᱟᱱᱟ᱾ ᱱᱩᱭ ᱴᱷᱮᱡ ᱠᱟᱱ ᱜᱮᱭᱟ, ᱠᱩᱲᱤ ᱡᱚᱱᱟ ᱴᱷᱮᱡ ᱠᱟᱱ ᱜᱮᱭᱟ ᱡᱚᱛᱚ ᱜᱮ᱾ ᱥᱟᱡᱮᱥᱚᱱ ᱵᱟᱯᱮ ᱧᱟᱢ ᱮᱫᱟ᱾ ᱯᱚᱭᱥᱟ ᱴᱟᱠᱟ ᱛᱮ ᱞᱮᱱᱫᱮᱱ ᱠᱟᱱᱟ᱾ ᱟᱵᱚ ᱛᱤᱱᱟᱹᱜ ᱦᱚᱲ ᱵᱚᱱ ᱨᱚᱲ ᱮᱫᱟ, ᱡᱚᱛᱚ ᱞᱟᱹᱭ ᱪᱟᱵᱟᱭᱟ ᱠᱚ, ᱯᱷᱟᱞᱱᱟᱭ ᱨᱚᱲ ᱮᱫᱟ᱾ ᱪᱮᱫ ᱦᱚᱸ ᱵᱟᱝ ᱠᱟᱱᱟ᱾ ᱱᱩᱠᱩ ᱚᱲᱟᱜ ᱨᱮ ᱜᱷᱟᱨᱚᱸᱡᱽ ᱨᱮ ᱡᱚᱛᱚ ᱥᱟᱞᱟ ᱜᱮᱭᱟ᱾ ᱜᱩᱛᱤᱭᱟᱹ ᱨᱮᱱ ᱦᱚᱲᱟᱜ ᱟᱢᱟᱜ ᱨᱤᱠᱥ ᱵᱚᱱ ᱜᱚᱜ ᱚᱱᱟ ᱟᱞᱮ ᱵᱚᱱᱰ ᱯᱮᱯᱟᱨ ᱟᱞᱮ ᱮᱢᱟ ᱞᱮᱯᱮ᱾ ᱚᱱᱟ ᱵᱚᱱᱰ ᱯᱮᱯᱟᱨ ᱨᱮ ᱚᱞᱟ, ᱡᱟᱦᱟᱱᱟᱜ ᱦᱩᱭᱩᱜᱼᱟ ᱱᱩᱭᱟᱜ ᱜᱮ ᱚᱱᱟ ᱨᱮ ᱯᱨᱟᱛᱷᱚᱢᱤᱠ ᱦᱚᱛᱛᱟ ᱦᱩᱭᱩᱜᱼᱟ᱾ ᱤᱥᱠᱮ ᱵᱟᱫ ᱚᱠᱟᱴᱟᱜ ᱥᱮᱱᱴᱟᱨ ᱵᱟᱭ ᱪᱟᱞᱟᱣ ᱠᱟᱫᱟ ᱚᱱᱟ ᱨᱮ ᱡᱚᱨᱢᱟᱱᱟ ᱵᱚᱱ ᱯᱮᱨᱮᱡ ᱦᱚᱪᱚᱭᱟ᱾ ᱟᱫᱚ ᱵᱟᱠᱷᱟᱡ ᱫᱚ᱾ ᱟᱨ ᱚᱠᱟᱴᱟᱜ ᱵᱟᱹᱲᱤᱡ ᱟᱠᱟᱫᱟ ᱚᱱᱟ ᱵᱟᱹᱲᱤᱡ ᱨᱮ ᱡᱚᱢ ᱡᱟᱹᱛᱤ ᱚᱠᱟᱴᱟᱜ ᱱᱤᱭᱚᱢ ᱥᱚᱢᱟᱡᱽ ᱨᱮ ᱥᱩᱫᱷᱟᱹᱨ ᱞᱟᱹᱜᱤᱫ ᱢᱮᱱᱟᱜ ᱛᱟᱵᱚᱱ ᱚᱱᱟ ᱵᱚᱱ ᱠᱚᱭᱮᱭᱟ᱾ ᱵᱟᱹᱦᱩ ᱠᱩᱲᱤᱭᱟᱜ ᱛᱤᱱᱟᱹᱜ ᱠᱟᱱᱟ ᱟᱨ ᱤᱭᱟᱹ ᱠᱩᱲᱤᱭᱟᱜ ᱛᱤᱱᱟᱹᱜ, ᱚᱱᱟ ᱫᱷᱟᱨᱟ ᱛᱮᱵᱚᱱ ᱠᱚᱭᱮᱭᱟ᱾ ᱤᱧ ᱫᱚ ᱤᱱᱟᱹᱜ, ᱤᱧ ᱥᱮᱫ ᱠᱷᱚᱡ ᱫᱚ᱾ ᱟᱪᱪᱷᱟ, ᱢᱤᱫᱴᱮᱡ ᱨᱚᱲ ᱛᱟᱵᱚᱱᱟ ᱤᱧ, ᱦᱮᱸ᱾ ᱡᱚᱛᱚ ᱨᱤᱠᱥ ᱫᱚ ᱱᱩᱭ ᱴᱷᱮᱡ ᱜᱮ ᱜᱚᱜ ᱦᱩᱭᱩᱜᱼᱟ᱾ ᱡᱚᱛᱚ ᱨᱤᱠᱥ ᱱᱩᱭ ᱜᱚᱜᱟ᱾ ᱡᱟᱦᱟᱱᱟᱜ ᱦᱩᱭᱩᱜᱼᱟ, ᱱᱩᱭᱟᱜ ᱦᱩᱭᱩᱜᱼᱟ, ᱟᱵᱚ ᱟᱛᱳ ᱨᱮᱱ ᱦᱚᱲ ᱦᱩᱭᱩᱜᱼᱟ, ᱱᱩᱭᱟᱜ ᱨᱤᱠᱥ ᱠᱟᱱᱟ᱾ ᱥᱮ ᱦᱟᱹᱱᱤ ᱦᱚᱸᱠᱚ ᱜᱚᱡᱮᱭᱟ, ᱚᱱᱟ ᱦᱚᱸ ᱱᱩᱭᱟᱜ᱾ ᱦᱮᱸ, ᱱᱩᱭᱟᱜ ᱨᱤᱠᱥ ᱠᱟᱱᱟ᱾ ᱤᱧ ᱞᱟᱹᱭ ᱟᱯᱮ ᱠᱟᱱᱟ, ᱱᱤᱛᱚᱜ ᱱᱮᱥ ᱢᱟᱱᱞᱮ ᱢᱮᱞᱟ ᱠᱟᱱᱟ᱾ ᱢᱮᱞᱟ ᱵᱷᱤᱛᱨᱤ ᱨᱮ ᱩᱱᱤ ᱦᱤᱡᱩᱜ ᱜᱮᱭᱟ᱾ ᱩᱱᱤ ᱦᱤᱡᱩᱜᱼᱟ, ᱢᱟᱱᱞᱮ ᱪᱮᱫ ᱪᱮᱠᱟ ᱦᱚᱴᱚ ᱠᱟᱜ ᱱᱩᱭ ᱚᱠᱟᱨᱮ ᱧᱟᱢ ᱠᱮᱫᱮᱭᱟ, ᱚᱸᱰᱮ ᱜᱮ ᱮᱢᱟ ᱫᱮᱭᱟ᱾ ᱪᱟᱞᱟᱣ ᱨᱮᱱᱟᱜ ᱠᱟᱢ ᱫᱚ ᱱᱩᱭ ᱯᱷᱟᱨᱟᱣ᱾ ᱮᱠᱫᱚᱢ ᱦᱩᱭᱩᱜ ᱜᱮᱭᱟ, ᱜᱮᱨᱮᱱᱴᱤ ᱜᱮᱭᱟ᱾ ᱱᱚᱣᱟ ᱫᱚ ᱯᱟᱥᱟᱣ ᱴᱷᱤᱠ ᱛᱤᱱᱟᱹᱜ ᱤᱭᱟᱹ ᱨᱮ? ᱡᱚᱵᱠᱤ ᱧᱮᱞ ᱢᱮ, ᱮᱱᱟᱱ ᱵᱚᱞᱮ ᱯᱷᱳᱱ ᱞᱮᱫᱟ, ᱤᱧ ᱞᱟᱹᱭᱟᱢ ᱠᱟᱱᱟ, ᱚᱱᱟ ᱤᱭᱟᱹᱛᱮ ᱵᱚᱞᱮ ᱵᱩᱡᱷᱟᱹᱣ ᱢᱮ, ᱱᱩᱭ ᱦᱚᱞᱟ ᱟᱢᱲᱟ ᱯᱟᱲᱟ ᱥᱮ ᱯᱟᱴᱮᱨ ᱯᱟᱲᱟ ᱥᱮ ᱚᱠᱟ ᱥᱮᱫ ᱵᱮᱱ ᱪᱟᱞᱟᱣ ᱞᱮᱱᱟ? ᱚᱱᱟ ᱡᱚᱛᱚ ᱩᱱᱤ ᱵᱚᱠᱟᱭ ᱞᱟᱹᱭ ᱮᱫᱟ᱾ ᱟᱨ ᱱᱩᱭ ᱪᱮᱞᱮᱧᱡᱽ ᱫᱟ, ᱩᱱᱤ ᱫᱟᱣᱟ ᱠᱮᱥ ᱟᱛᱮ ᱦᱤᱡᱩᱜ ᱠᱟᱱᱟ᱾ ᱟᱢᱨᱮᱱ ᱟᱭᱳ ᱦᱚᱲ ᱮᱴᱟᱜ ᱦᱚᱲᱮ ᱫᱷᱟᱢᱠᱟᱣ ᱢᱮᱭᱟ᱾ ᱵᱟᱯ ᱨᱮ᱾ ᱡᱷᱟᱜᱽᱲᱟ, ᱡᱷᱟᱜᱽᱲᱟ᱾ ᱟᱢᱟᱜ ᱫᱚ ᱜᱮ ᱢᱟᱭᱟ ᱵᱟᱹᱱᱩᱜ ᱛᱟᱢ᱾ ᱮᱴᱟᱜ ᱦᱚᱲ ᱫᱷᱟᱢᱠᱟᱣ ᱫᱟᱲᱮᱭᱟᱢᱟ᱾ ᱤᱧ ᱨᱮᱱ ᱟᱭᱳ ᱦᱚᱲ ᱢᱟᱥᱮ ᱫᱷᱟᱢᱠᱟᱣ ᱤᱧ ᱢᱮ᱾ ᱪᱤᱞᱤ ᱠᱟᱱᱟᱢ ᱟᱢ? ᱤᱧ ᱨᱮᱱ ᱟᱭᱳ ᱦᱚᱲ ᱫᱷᱟᱢᱠᱟᱣ ᱫᱟᱲᱮᱭᱟᱹᱧᱟ? ᱟᱪᱪᱷᱟ, ᱢᱤᱫᱴᱤᱡ ᱩᱱᱟᱹᱜ ᱥᱟᱞᱟ ᱛᱩᱞ ᱟᱛᱮᱧ ᱟᱹᱜᱩ ᱟᱠᱟᱫᱮᱭᱟ ᱡᱟᱦᱟᱸᱭ, ᱟᱨ ᱟᱢ ᱫᱚᱢ ᱚᱠᱚᱭ ᱠᱟᱱᱟ ᱭᱟ? ᱤᱧ ᱨᱮᱱ ᱟᱭᱳ ᱦᱚᱲᱮᱢ ᱫᱷᱟᱢᱠᱟᱣ ᱤᱧᱟ? ᱚᱱᱟ ᱨᱮ ᱢᱟᱱᱮ ᱟᱢ ᱵᱟᱹᱦᱩ ᱜᱮ ᱟᱢᱮ ᱟᱹᱠᱷᱨᱤᱧ ᱮᱫ ᱢᱮᱭᱟ᱾ ᱱᱚᱣᱟ ᱠᱟᱹᱦᱱᱤᱢ ᱵᱮᱱᱟᱣ ᱫᱟ ᱱᱚᱰᱮ᱾ ᱡᱟᱦᱟᱸᱭ ᱨᱮᱱ ᱟᱭᱳ ᱦᱚᱲ ᱜᱮ ᱪᱚᱴ ᱠᱟᱹᱴᱩᱵ ᱛᱮ ᱵᱟᱢ ᱜᱟᱹᱫᱩᱡ ᱫᱟᱲᱮᱭᱟᱭᱟ, ᱪᱮᱫ ᱮᱢ ᱵᱟᱛ? ᱟᱢ ᱱᱚᱰᱮ ᱦᱤᱞᱤ ᱟᱹᱜᱩ ᱴᱟᱠᱨᱟᱜ ᱠᱟᱱ ᱠᱷᱟᱱ ᱩᱱᱤ ᱥᱟᱞᱟᱜ ᱰᱟᱸᱰᱚᱢ ᱫᱤ ᱠᱟᱱᱟ᱾ ᱤᱧ ᱢᱤᱫᱴᱮᱡ ᱨᱚᱲ ᱚᱱᱟ ᱰᱟᱸᱰᱟ ᱚᱛᱟ ᱠᱮᱫ ᱵᱮᱱᱟ᱾ ᱚᱠᱚᱨ ᱟᱨ ᱱᱚᱰᱮᱢ ᱞᱟᱹᱭ ᱞᱮᱫᱟ? ᱚᱠᱚᱨ ᱛᱷᱟᱱᱟᱢ ᱪᱟᱞᱟᱣ ᱞᱮᱱᱟ? ᱞᱟᱹᱭ ᱫᱚ ᱵᱟᱹᱧ ᱞᱟᱹᱭ ᱞᱮᱫᱟ, ᱤᱧ ᱟᱨ ᱛᱚᱵᱮ? ᱚᱠᱟ ᱛᱷᱟᱱᱟᱢ ᱪᱟᱞᱟᱣ ᱞᱮᱱᱟ? ᱡᱟᱦᱟᱸᱭ ᱦᱚᱲ ᱱᱤᱛᱚᱜ ᱥᱮᱱᱴᱟᱨ ᱨᱮ ᱪᱟᱞᱟᱣ ᱠᱷᱟᱱ ᱱᱩᱭᱟᱜ ᱡᱤᱢᱢᱟᱫᱟᱨᱤ ᱨᱮ ᱡᱚᱛᱚ ᱡᱤᱱᱤᱥ ᱟᱨ ᱚᱠᱟ ᱵᱟᱭ ᱤᱭᱟᱹ ᱞᱮᱫᱟ, ᱚᱱᱟ ᱵᱚᱱ ᱠᱚᱭᱮ ᱡᱟᱹᱨᱤ ᱵᱚᱱᱟ ᱟᱨ ᱚᱠᱟ ᱱᱤᱭᱚᱢ ᱠᱟᱱᱟ ᱟᱨ ᱛᱤᱱᱟᱹᱜ ᱨᱤᱥᱠ ᱠᱟᱱᱟ, ᱡᱚᱛᱚ ᱱᱩᱭ ᱴᱷᱮᱱ ᱯᱷᱳᱱ ᱯᱮᱯᱟᱨ ᱵᱮᱱᱟᱣ ᱦᱩᱭᱩᱜᱼᱟ᱾ ᱱᱩᱭᱟᱜ ᱟᱭᱟᱜ ᱡᱤᱢᱢᱟᱹ᱾ ᱟᱭᱟᱜ ᱡᱤᱢᱢᱟᱫᱟᱨᱤ ᱟᱭᱟᱜ ᱨᱤᱥᱠ᱾ ᱟᱸᱡᱚᱢ ᱯᱮ, ᱦᱮᱭ᱾ ᱱᱤᱛᱚᱜ ᱛᱮᱦᱮᱧᱟᱜ ᱠᱟᱛᱷᱟ ᱠᱟᱱᱟ, ᱱᱤᱛᱟᱜ ᱠᱟᱛᱷᱟ᱾ ᱟᱫᱚ ᱱᱤᱛᱚᱜ ᱫᱚ ᱯᱮ ᱦᱟᱺᱰᱤ ᱯᱮ ᱞᱟᱹᱭᱟ, ᱥᱚᱢᱞᱟᱞ ᱜᱮᱵᱚᱱ ᱱᱚᱝᱠᱟ ᱨᱚᱲᱮᱫ ᱠᱚᱣᱟ᱾ ᱵᱟᱹᱧ ᱨᱤᱥᱤᱵᱷ ᱮᱫ ᱛᱟᱭᱟ᱾ ᱡᱩᱫᱤ ᱱᱚᱣᱟ ᱨᱮᱠᱚᱨᱰ ᱴᱷᱤᱠ ᱜᱮᱭᱟ, ᱡᱩᱫᱤ ᱦᱤᱡᱩᱜ ᱠᱟᱱᱟ, ᱡᱮ ᱨᱮᱠᱚᱨᱰ ᱡᱩᱫᱤ ᱵᱟᱝ ᱦᱩᱭᱩᱜ ᱠᱷᱟᱡ, ᱱᱤᱛᱚᱜ ᱠᱷᱚᱱ ᱠᱩᱞᱤ ᱠᱚ ᱵᱟᱹᱧ ᱜᱟᱞᱢᱟᱨᱟᱣ ᱫᱟ ᱱᱤᱛᱚᱜ᱾ ᱟᱢ ᱦᱮᱡ ᱮᱱᱟ, ᱚᱠᱚᱨᱮᱢ ᱦᱚᱦᱚ ᱟᱞᱮᱭᱟ? ᱦᱮᱡ ᱮᱱᱟ, ᱠᱟᱹᱡᱤ ᱦᱚᱭᱟ ᱵᱚᱱ, ᱦᱚᱦᱚ ᱠᱟᱞᱮᱭᱟ᱾ ᱟᱪᱪᱷᱟ, ᱱᱤᱛ ᱵᱚᱞᱮ ᱱᱤᱭᱟᱹ ᱡᱩᱛ ᱨᱮᱱᱟᱜ ᱞᱟᱹᱭ ᱢᱮ, ᱪᱮᱫ ᱞᱮᱠᱟ ᱦᱩᱭᱩᱜᱼᱟ? ᱵᱟᱹᱧ ᱜᱟᱞᱢᱟᱨᱟᱣ ᱠᱟᱱᱟ ᱱᱤᱛ᱾ ᱟᱢ ᱦᱮᱡ ᱮᱱᱟ, ᱦᱚᱦᱚ ᱠᱮᱞᱮᱭᱟ, ᱟᱨ ᱠᱟᱹᱡᱤ ᱦᱚᱪᱚ ᱠᱮᱭᱟ 10 ᱦᱚᱲ ᱛᱮ᱾ ᱡᱟ ᱵᱩᱫᱽᱫᱷᱤ ᱵᱟᱹᱱᱩᱜ ᱛᱟᱢ᱾ ᱜᱤᱫᱽᱨᱟᱹ ᱠᱟᱱᱟᱢ᱾ ᱟᱢ ᱵᱟᱹᱦᱩ ᱟᱢᱮ ᱟᱹᱠᱷᱨᱤᱧ ᱢᱮ, ᱜᱚᱡ ᱦᱚᱪᱚᱭᱮᱫ ᱢᱮᱭᱟ᱾ ᱛᱤᱱ ᱠᱟᱱᱟ ᱵᱮᱱ ᱦᱚᱸ? ᱱᱤᱛ 18 ᱠᱷᱚᱱ ᱞᱟᱛᱟᱨ ᱨᱮᱱ ᱜᱤᱫᱽᱨᱟᱹ ᱠᱚ ᱢᱮᱛᱟ ᱠᱚᱣᱟ᱾ 20-25 ᱥᱟᱞ ᱨᱮᱱ ᱠᱚᱲᱟ ᱠᱟᱱᱟᱢ, ᱜᱤᱫᱽᱨᱟᱹ ᱫᱚᱢ ᱵᱟᱝ ᱠᱟᱱᱟ᱾ ᱵᱟᱝ, ᱪᱤᱠᱟᱹᱛᱮ ᱥᱟᱢᱟᱭ ᱨᱮᱱ ᱦᱚᱲ ᱴᱷᱮᱱ ᱵᱟᱢ ᱦᱤᱡᱩᱜ ᱠᱟᱱᱟ? ᱦᱳᱭ, ᱛᱷᱟᱱᱟ ᱪᱚᱞᱚ, ᱚᱸᱰᱮ ᱟᱞᱮ ᱤᱧᱟᱹᱜ ᱡᱤᱣᱤ ᱵᱟᱧᱪᱟᱣ ᱞᱟᱹᱜᱤᱫ ᱥᱩᱨ ᱨᱮ᱾ ᱟᱹᱞᱤᱧ ᱴᱷᱮᱱ ᱡᱟᱦᱟᱸᱭ ᱠᱟᱛᱷᱟ ᱟᱹᱞᱤᱧ ᱦᱟᱲᱟᱢ ᱞᱤᱧ ᱢᱮᱛᱟᱭ ᱠᱟᱱᱟ᱾ ᱚᱱᱟ ᱥᱟᱶ ᱥᱟᱶᱛᱮ ᱦᱚᱞᱟᱧ ᱞᱟᱹᱭᱟᱫ ᱢᱮᱭᱟ, ᱫᱮᱞᱟ ᱥᱚᱸᱜᱮ ᱛᱮᱞᱟᱝ ᱪᱟᱞᱟᱜᱼᱟ᱾ ᱵᱟᱱᱟ ᱦᱚᱲ ᱥᱟᱞᱟ ᱠᱟᱛᱮ ᱢᱟᱹᱡᱷᱤ ᱴᱷᱮᱱ ᱵᱮᱱ ᱞᱟᱹᱭ ᱠᱮᱭᱟ᱾ ᱵᱟᱞᱮ ᱵᱟᱹᱜᱤ ᱢᱟ᱾ ᱚᱠᱚᱭ ᱪᱮᱫ ᱥᱟᱢᱟᱭ ᱨᱮ ᱟᱢ ᱪᱮᱫ ᱮᱢ ᱵᱟᱹᱲᱤᱡ ᱠᱟᱛᱮ ᱦᱚᱲ ᱵᱟᱠᱚ ᱜᱚᱲᱚ ᱟᱢᱟ? ᱚᱛᱚ ᱧᱮᱞ ᱢᱮ, ᱛᱤᱦᱤᱧ ᱦᱚᱸ ᱵᱮᱱ ᱯᱷᱳᱱ ᱟᱭ ᱠᱟᱱᱟ᱾ ᱟᱢᱟᱜ ᱵᱟᱹᱧ ᱯᱷᱳᱱ ᱠᱟᱫᱮᱭᱟ ᱥᱮ᱾ ᱜᱟᱞᱢᱟᱨᱟᱣ ᱠᱟᱫᱟ᱾ ᱱᱤᱛ ᱫᱚ ᱜᱟᱞᱢᱟᱨᱟᱣ᱾ ᱩᱱᱤ ᱟᱡ ᱮ ᱯᱷᱳᱱ ᱞᱮᱫᱟ, ᱟᱡ ᱮ ᱯᱷᱳᱱ ᱞᱮᱫᱟ, ᱦᱮᱸ, ᱟᱡ ᱮ ᱯᱷᱳᱱ ᱞᱮᱫᱟ ᱩᱱᱤ᱾ ᱩᱱᱟᱹᱜ ᱡᱟᱹᱥᱛᱤ ᱵᱟᱹᱲᱤᱡ ᱪᱤᱠᱟᱹᱛᱮ ᱵᱟᱢ ᱢᱮᱛᱟ ᱧᱚᱜ ᱟᱭᱟ? ᱢᱮᱛᱟ ᱩᱫᱤ, ᱩᱱᱤ ᱢᱮᱛᱟᱭ ᱠᱟᱱ ᱜᱮ ᱯᱩᱨᱟᱹ᱾ ᱟᱢ ᱫᱚ ᱛᱷᱟᱱᱟ ᱵᱮᱱ ᱫᱟᱹᱲ ᱤᱫᱤ ᱠᱮᱭᱟ, ᱵᱟᱝ ᱫᱟᱹᱲ ᱤᱫᱤ ᱠᱮᱭᱟ? ᱫᱟᱹᱲ ᱜᱮ ᱤᱧ ᱱᱩᱭ ᱢᱮᱛᱟᱭ ᱠᱟᱱᱟ᱾ ᱧᱤᱫᱟᱹ ᱡᱚᱴᱮᱫᱟᱢ? ᱟᱡ ᱛᱮᱜᱮ ᱦᱤᱡᱩᱜᱼᱟ, ᱤᱧ ᱡᱟᱦᱟᱸ ᱛᱤᱱᱟᱹᱜ ᱵᱟᱹᱧ ᱜᱚᱲᱚᱣᱟᱭ, ᱢᱟᱹᱡᱷᱤ ᱦᱟᱲᱟᱢ ᱴᱷᱮᱱ ᱟᱡ ᱛᱮ ᱫᱟᱹᱲ ᱟᱹᱜᱩᱭᱟ᱾ ᱵᱟᱭ ᱫᱟᱹᱲ ᱟᱹᱜᱩᱭᱟ? ᱪᱤᱠᱟᱹᱛᱮ ᱵᱟᱭ ᱪᱟᱞᱟᱜᱼᱟ? ᱟᱵᱮᱱ ᱛᱟᱞᱢᱤᱞ ᱪᱟᱞᱟᱜ ᱠᱟᱱᱟ ᱚᱱᱟ ᱫᱚ᱾ ᱟᱵᱮᱱ ᱵᱮᱱ ᱢᱤᱞᱤ ᱵᱷᱚᱜᱚᱛ ᱠᱟᱱᱟ᱾ ᱵᱚᱞᱮ ᱱᱤᱛᱚᱜ ᱫᱚ ᱢᱩᱪᱟᱹᱫ ᱥᱮᱫ᱾ ᱵᱚᱞᱮ, ᱦᱳᱭ, ᱦᱳᱭ, ᱢᱩᱪᱟᱹᱫ ᱥᱮᱫ᱾ ᱟᱞᱮ ᱢᱟ ᱠᱷᱟᱹᱞᱤ ᱟᱞᱮ ᱢᱩᱱᱩ ᱵᱚᱠᱥᱤ ᱟᱞᱚᱢ ᱟᱫ ᱞᱮᱭᱟ ᱟᱞᱮ ᱫᱚ᱾ ᱤᱧ ᱚᱱᱟ ᱜᱮ ᱯᱟᱹᱦᱤᱞ ᱠᱟᱛᱷᱟ, ᱟᱵᱚ ᱟᱛᱳ ᱨᱮᱱ ᱦᱚᱲᱟᱜ, ᱱᱚᱰᱮᱱ ᱠᱚ ᱞᱮᱠᱷᱟ ᱡᱚᱱᱟ ᱦᱚᱲᱟᱜ, ᱟᱠᱚ ᱜᱩᱛᱤᱭᱟᱹ ᱨᱮᱱᱟᱜ ᱨᱤᱠᱥ ᱱᱩᱭ ᱵᱚᱱᱰ ᱵᱚᱱ ᱚᱞ ᱦᱚᱪᱚᱭᱮᱭᱟ ᱞᱤᱠᱷᱤᱛ᱾ ᱦᱮᱸ, ᱟᱡᱛᱮ᱾ ᱤᱥᱠᱮ ᱵᱟᱫ ᱚᱠᱟᱴᱟᱜ ᱥᱮᱱᱴᱟᱨ 5-6 ᱢᱟᱹᱦᱱᱟᱹ ᱠᱷᱚᱱ ᱵᱚᱱᱫ ᱢᱮᱱᱟᱜᱼᱟ, ᱚᱱᱟ ᱨᱮᱭᱟᱜ ᱦᱟᱨᱡᱟᱱᱟ 50,000 ᱮ ᱯᱮᱨᱮᱡᱟ᱾ ᱟᱨ ᱤᱱᱟᱹ ᱠᱟᱛᱮ ᱚᱠᱟᱴᱟᱜ ᱱᱚᱰᱮᱱᱟᱜ ᱪᱷᱩᱣᱟᱪᱷᱩᱛ ᱨᱮᱭᱟᱜ ᱠᱟᱛᱷᱟ ᱠᱟᱱ ᱥᱚᱢᱟᱡᱽ ᱨᱮ, ᱚᱱᱟ ᱫᱚ ᱚᱠᱟ ᱞᱮᱠᱟ ᱱᱟᱜ ᱠᱟᱱᱟ, ᱚᱱᱟ ᱞᱮᱠᱟ ᱚᱱᱟ ᱵᱚᱱ ᱠᱚᱭᱮᱭᱟ᱾ ᱯᱮᱭᱟ ᱠᱟᱛᱷᱟ᱾ ᱚᱱᱟ ᱢᱟ ᱱᱤᱛᱮ ᱨᱚᱲ ᱠᱮᱫ ᱛᱟᱵᱚᱱ, ᱵᱟᱹᱦᱩ ᱠᱩᱲᱤᱭᱟᱜ ᱫᱚ ᱯᱟᱸᱪᱴᱤ ᱢᱮᱨᱚᱢ ᱟᱨ ᱵᱟᱨ ᱢᱩᱲᱤ ᱪᱟᱣᱞᱮ᱾ ᱦᱮᱸ, ᱵᱟᱨ ᱢᱩᱲᱤ ᱪᱟᱣᱞᱮ, ᱴᱷᱤᱠ᱾ ᱟᱪᱪᱷᱟ, ᱰᱮᱲ ᱢᱩᱲᱤ᱾ ᱫᱚᱵᱲᱟ ᱠᱷᱟᱡ ᱫᱚ ᱮᱱᱛᱮ ᱚᱱᱟ ᱫᱚ ᱵᱩᱡᱷᱟᱹᱣ, ᱢᱤᱫᱴᱮᱡ ᱢᱮᱨᱚᱢ ᱨᱮ ᱢᱤᱫ ᱢᱩᱲᱤ ᱠᱟᱱ ᱠᱷᱟᱡ ᱫᱚ ᱵᱚᱞᱮ, ᱢᱤᱫ ᱢᱩᱲᱤ ᱠᱟᱱ ᱠᱷᱟᱡ ᱫᱚ ᱵᱚᱞᱮ ᱤᱭᱟᱹ ᱠᱟᱱᱟ ᱥᱟᱨ᱾ ᱟᱞᱮ ᱫᱚ ᱚᱱᱟ ᱫᱚ ᱤᱧ ᱦᱚᱸ ᱡᱚᱛᱚ ᱱᱤᱭᱟᱹ ᱜᱤᱧ ᱵᱷᱩᱞ ᱠᱮᱫᱟ, ᱤᱧ ᱦᱚᱸ ᱵᱟᱹᱧ ᱞᱟᱹᱭ ᱵᱟᱲᱟ ᱞᱮᱫᱟ᱾ ᱤᱧ ᱵᱟᱹᱧ ᱟᱹᱜᱩ ᱛᱚᱨᱟ ᱟᱠᱟᱫᱟ᱾ ᱞᱟᱹᱴᱩ ᱵᱟᱴᱟᱱ᱾ ᱴᱷᱤᱠ ᱜᱮᱭᱟ᱾ ᱟᱨ ᱚᱱᱟ ᱟᱞᱮᱭᱟᱜ ᱵᱚᱱᱰ ᱮᱢᱟ ᱞᱮᱯᱮ᱾ ᱟᱨ ᱛᱮᱦᱮᱧ ᱠᱷᱚᱱ ᱵᱟᱭ ᱵᱟᱹᱲᱤᱡᱟ, ᱚᱱᱟ ᱵᱚᱱᱰ ᱵᱟᱭ ᱵᱟᱹᱲᱤᱡᱟ, ᱛᱟᱦᱮᱱᱟᱭ ᱟᱢ ᱥᱚᱸᱜᱮ᱾ ᱱᱚᱜᱼᱚᱭ ᱨᱮᱠᱚᱨᱰ᱾ ᱱᱤᱛ ᱜᱟᱞᱢᱟᱨᱟᱣ ᱠᱟᱛᱮ ᱦᱮᱡ ᱟᱠᱟᱱᱟ᱾ ᱪᱮᱫ ᱚᱠᱟᱴᱟᱜ ᱵᱩᱡᱷᱟᱹᱣ ᱫᱟ? ᱟᱭᱳ ᱦᱚᱲ, ᱩᱞᱟᱹᱴ ᱯᱟᱞᱟᱴ ᱵᱚᱞᱟ ᱠᱟᱱᱟ ᱠᱚ, ᱩᱞᱟᱹᱴ ᱯᱟᱞᱟᱴ᱾ ᱵᱟᱢ ᱵᱩᱡᱷᱟᱹᱣ ᱱᱚᱜᱼᱚᱭ ᱟᱸᱡᱚᱢ ᱯᱮ᱾ ᱱᱚᱜᱼᱚᱭ᱾ ᱱᱚᱜᱼᱚᱭ, ᱟᱸᱡᱚᱢ ᱛᱟᱹᱠᱤᱱ᱾ ᱟᱫᱚ ᱚᱱᱟᱛᱮ ᱟᱞᱮᱭᱟᱜ ᱫᱚ ᱵᱚᱱᱰ ᱫᱚ ᱡᱟᱹᱨᱩᱲ ᱜᱮᱭᱟ᱾ ᱦᱮᱸ, ᱜᱟᱯᱟ ᱫᱤᱱ ᱱᱩᱠᱩ ᱠᱚ ᱥᱟᱞᱟᱜ ᱤᱧ ᱠᱚ ᱜᱚᱡ ᱦᱚᱪᱚᱧᱟ᱾ ᱟᱢ ᱡᱟ ᱦᱳ, ᱤᱧ ᱱᱚᱰᱮ ᱵᱤᱪᱟᱹᱨ ᱤᱧ ᱦᱤᱡᱩᱜ ᱠᱟᱱᱟ᱾ ᱟᱪᱪᱷᱟ, ᱴᱷᱤᱠ, ᱵᱩᱡᱷᱟᱹᱣ, ᱵᱩᱡᱷᱟᱹᱣ᱾ ᱟᱢ ᱫᱚ ᱯᱟᱥᱮ ᱯᱚᱭᱥᱟ ᱛᱮᱜᱮᱢ ᱢᱤᱞᱟᱹᱣ ᱫᱟᱲᱮ ᱜᱮᱭᱟ᱾ ᱦᱟᱹᱱᱤ ᱥᱚᱢᱚᱭ ᱢᱤᱞᱟᱹᱣ ᱢᱮᱭᱟ, ᱱᱩᱭ ᱥᱚᱢᱚᱭ ᱢᱤᱞᱟᱹᱣ ᱢᱮᱭᱟ᱾ ᱢᱮᱱᱠᱷᱟᱱ ᱟᱛᱳ ᱨᱮᱱ ᱦᱚᱲ ᱥᱮ ᱟᱞᱮ ᱟᱢ ᱫᱚ ᱯᱚᱭᱥᱟ ᱮᱢ ᱠᱷᱟᱱ ᱟᱢ ᱡᱤᱢᱟᱹ ᱫᱟᱲᱮᱭᱟᱜᱼᱟ ᱡᱟᱦᱟᱸᱭ ᱜᱮ, ᱚᱱᱟ ᱜᱮ ᱵᱟᱝ ᱦᱩᱭᱩᱜ ᱠᱟᱱᱟ᱾ ᱦᱮᱸ, ᱟᱢ ᱚᱱᱟᱢ ᱠᱩᱥᱤᱜ ᱠᱟᱱᱟ᱾ ᱜᱚᱵᱮ ᱪᱳᱫᱟ ᱠᱟᱱᱟᱢ, ᱦᱮᱡ ᱞᱮᱱ ᱦᱤᱞᱳᱜ ᱟᱢ ᱚᱦᱚ ᱠᱮᱞᱮᱭᱟ᱾ ᱟᱫᱚ ᱩᱱ ᱦᱤᱞᱳᱜ ᱢᱟ ᱤᱧ ᱦᱚᱦᱚ ᱤᱧ ᱞᱟᱹᱴᱩ ᱵᱟᱧ ᱢᱮᱛᱟ ᱟᱨ ᱩᱱ ᱦᱤᱞᱳᱜ ᱵᱚᱱ ᱠᱟᱹᱡᱤᱭᱟᱹᱣ ᱠᱮᱭᱟ᱾ ᱤᱧ ᱞᱟᱹᱴᱩ ᱵᱟᱧ ᱢᱮᱛᱟ ᱫᱮᱭᱟ᱾ ᱠᱟᱹᱡᱤᱭᱟᱹᱣ ᱠᱮ ᱵᱟᱦᱨᱮ ᱪᱟᱞᱟᱜ ᱠᱷᱟᱱ ᱵᱚᱱ ᱫᱩᱲᱩᱵ ᱠᱮᱭᱟ ᱟᱵᱚ᱾ ᱴᱷᱤᱠ ᱜᱮᱭᱟ, ᱜᱤᱫᱽᱨᱟᱹ ᱢᱟᱭᱟ ᱛᱮ ᱦᱮᱡ ᱠᱟᱱᱟ᱾ ᱟᱫᱚ ᱟᱢ ᱪᱮᱫ ᱛᱟᱦᱮᱱᱟ? ᱟᱢ ᱦᱚᱸᱰᱮ ᱟᱞᱟᱜᱽ ᱨᱮ ᱩᱱᱤ ᱢᱤᱫ ᱨᱮᱦᱚᱸ ᱴᱷᱤᱠ ᱜᱮᱭᱟ, ᱢᱮᱱᱠᱷᱟᱱ ᱢᱚᱡᱽ ᱛᱟᱦᱮᱱ ᱢᱮ᱾ ᱟᱞᱚᱢ ᱱᱚᱪᱚ ᱵᱟᱲᱟᱭᱟ, ᱰᱨᱟᱢᱟ ᱟᱞᱚᱢ ᱩᱫᱩᱜ ᱟᱞᱮᱭᱟ᱾ ᱚᱱᱟ ᱵᱟᱫᱽ ᱨᱮ ᱱᱚᱰᱮ ᱠᱚ ᱧᱮᱞᱮ ᱠᱟᱱᱟ, ᱥᱟᱞᱟ ᱟᱵᱮᱱᱟᱜ ᱠᱟᱱᱟ, ᱦᱚᱲ ᱫᱚ ᱪᱮᱫ ᱮ ᱨᱚᱲᱟ? ᱵᱟᱭ ᱛᱟᱦᱮᱱ ᱠᱟᱱᱟ᱾ ᱟᱫᱚ ᱥᱚᱢᱟᱡᱽ ᱛᱷᱚᱲᱮ ᱨᱚᱲᱟ, ᱟᱢ ᱚᱱᱠᱟᱢ ᱰᱨᱟᱢᱟᱢ ᱩᱫᱩᱜ ᱠᱷᱟᱡ ᱫᱚ᱾ ᱥᱚᱢᱟᱡᱽ ᱫᱚ ᱵᱟᱭ ᱛᱷᱚᱲᱮ ᱠᱚᱭᱚᱜᱟ᱾ ᱵᱟᱭ ᱨᱚᱲ ᱫᱟᱲᱮᱭᱟᱜᱼᱟ ᱟᱨᱠᱤ, ᱥᱚᱢᱟᱡᱽ ᱫᱚ ᱵᱟᱭ ᱥᱚᱢᱟᱡᱽ ᱫᱚ ᱵᱟᱭ ᱤᱠᱟᱹᱭᱟ᱾ ᱚᱱᱮ 8 ᱵᱟᱡᱮ ᱠᱚ ᱚᱠᱟ ᱞᱮᱠᱟ, ᱚᱱᱮ ᱚᱱᱟ ᱛᱟᱭᱚᱢ ᱚᱠᱟ ᱦᱮᱡ ᱮᱱᱟ, ᱚᱱᱟ ᱛᱟᱭᱚᱢ ᱠᱚ ᱞᱟᱹᱭᱫᱟ ᱵᱚᱞᱮ ᱦᱮᱡ ᱠᱟᱱᱟ 8 ᱵᱟᱡᱮ ᱧᱤᱫᱟᱹ ᱠᱚ ᱟᱹᱜᱩ ᱠᱟᱫᱮᱭᱟ᱾ ᱚᱱᱟ ᱢᱟ ᱦᱮᱸ, ᱤᱧ ᱢᱮᱱᱟᱜ ᱠᱟᱱᱟ, ᱪᱮᱫᱟᱜ ᱟᱹᱞᱤᱧᱟᱜ ᱦᱚᱸ ᱜᱟᱞᱢᱟᱨᱟᱣ ᱛᱟᱦᱮᱸ ᱠᱟᱱᱟ ᱥᱩᱯᱚᱨ ᱵᱷᱟᱭᱡᱟᱨ ᱴᱷᱮᱱ, ᱚᱸᱰᱮ ᱟᱹᱰᱤ ᱜᱷᱟᱹᱲᱤᱡ ᱞᱤᱧ ᱛᱟᱦᱮᱸ ᱠᱟᱱᱟ᱾ ᱟᱫᱚ ᱟᱢ ᱢᱟᱭᱟ ᱚᱲᱟᱜ ᱨᱮᱢ ᱛᱟᱦᱮᱸ ᱠᱟᱱ, ᱟᱛᱨᱟ ᱦᱚᱨ ᱠᱷᱚᱱ ᱫᱮᱡ ᱟᱹᱜᱩ ᱠᱟᱫᱮ᱾ ᱟᱛᱨᱟ ᱦᱚᱨ ᱦᱟᱸᱰᱮ ᱵᱟᱨᱦᱮ ᱠᱷᱚᱱ ᱤᱧ ᱦᱮᱡ ᱟᱠᱟᱱ, ᱚᱠᱟ ᱟᱛᱨᱟ? ᱴᱷᱤᱠ, ᱤᱧ ᱢᱮᱱᱫᱟ ᱚᱱᱟ ᱠᱚᱫᱚ ᱵᱟᱝ, ᱪᱟᱵᱟᱭ ᱢᱮ᱾ ᱤᱧ ᱫᱚ ᱱᱚᱣᱟᱧ ᱢᱮᱱᱫᱟ, ᱟᱵᱮᱱ ᱚᱲᱟᱜ ᱰᱟᱭᱨᱮᱠᱴ ᱵᱚᱞᱚ ᱞᱮᱱᱟ, ᱚᱱᱟ ᱦᱤᱞᱳᱜ ᱢᱟᱨᱟᱝ ᱠᱟᱛᱷᱟ ᱠᱟᱱᱟ᱾ ᱦᱳᱭ, ᱦᱳᱭ, ᱚᱱᱟ ᱤᱧ ᱢᱟᱱᱟᱣ᱾ ᱰᱟᱭᱨᱮᱠᱴ ᱟᱵᱮᱱ ᱚᱲᱟᱜ ᱵᱚᱞᱚᱭᱮᱱᱟ, ᱟᱨ ᱟᱵᱮᱱ ᱜᱟᱹᱫᱩᱡ ᱵᱮᱨᱮᱫ ᱮᱱᱟ, ᱟᱨ ᱟᱢ ᱦᱚᱸ ᱪᱟᱦᱮ ᱵᱟᱢ ᱢᱮᱱ ᱞᱮᱫᱟ, ᱟᱪᱪᱷᱟ, ᱚᱱᱟ ᱧᱤᱫᱟᱹ ᱜᱮ ᱪᱟᱵᱟᱭᱮᱱᱟ᱾ ᱡᱟᱦᱟᱸᱭ ᱦᱚᱲᱮ ᱯᱟᱹᱛᱭᱟᱹᱜᱼᱟ, ᱧᱤᱫᱟᱹ, ᱦᱮᱸ, ᱧᱤᱫᱟᱹ ᱢᱟᱥᱮ ᱞᱮᱠᱟ ᱛᱩᱨᱟᱹᱛ ᱮᱢ ᱫᱟᱹᱲ ᱟᱹᱜᱩ ᱠᱮᱭᱟ᱾ ᱧᱤᱫᱟᱹ ᱵᱟᱢ ᱛᱩᱨᱟᱹᱛ᱾ ᱨᱚᱲ ᱞᱮᱫᱟ, ᱫᱚᱥᱟᱨ ᱦᱤᱞᱳᱜ ᱥᱮᱛᱟᱜ ᱫᱚ ᱡᱟᱹᱨᱩᱲ ᱡᱟᱦᱟᱸ ᱴᱷᱮᱱ ᱪᱟᱞᱟᱜ ᱠᱟᱱᱟ᱾ ᱯᱟᱨᱟᱱᱤᱠ ᱢᱮᱱᱟᱭᱟ ᱚᱸᱰᱮ, ᱟᱯᱮ ᱨᱮᱱ ᱠᱟᱱ ᱜᱮᱭᱟ᱾ ᱟᱪᱪᱷᱟ, ᱩᱱᱤ ᱟᱯᱮ ᱨᱮᱱ ᱠᱟᱱ ᱪᱷᱳᱲᱟ᱾ ᱡᱟᱦᱟᱸᱭ ᱦᱚᱲ ᱜᱮ ᱢᱮᱱᱟ, ᱩᱱᱤ ᱢᱤᱞᱤ ᱵᱷᱚᱜᱚᱛ ᱠᱟᱱᱟ, ᱡᱟᱦᱟᱸᱭ ᱜᱮ ᱨᱚᱲᱟ ᱚᱱᱟ᱾ ᱤᱧ ᱞᱟᱹᱭ ᱯᱮ ᱱᱟ, ᱚᱱᱟ ᱡᱟᱦᱟᱸ ᱫᱚ ᱫᱮ ᱟᱯᱲᱟ ᱯᱮ ᱨᱚᱲ᱾ ᱱᱤᱛᱟᱜ ᱢᱟᱱ ᱞᱮ, ᱱᱤᱛᱟᱜ ᱵᱚᱞᱮ ᱜᱟᱞᱢᱟᱨᱟᱜ ᱠᱟᱱᱟ᱾ ᱟᱨ ᱪᱮᱫ ᱞᱮᱠᱟ ᱞᱟᱹᱭ ᱠᱮᱫᱟ, ᱱᱤᱛ ᱵᱚᱞᱮ ᱵᱟᱹᱧ ᱨᱟᱠᱟᱵ ᱮᱫᱟ᱾ ᱟᱨᱦᱚᱸ ᱱᱤᱛ ᱵᱚᱞᱮ ᱢᱳᱵᱟᱭᱤᱞ ᱨᱮ ᱨᱮᱠᱚᱨᱰ᱾ ᱱᱚᱣᱟ ᱨᱮᱭᱟᱜ ᱢᱚᱛᱞᱚᱵ ᱪᱮᱫ ᱮᱢ ᱵᱩᱡᱷᱟᱹᱣ ᱠᱟᱫᱟ? ᱞᱟᱲᱣᱟ ᱱᱩᱭ ᱚᱱᱠᱟᱱ ᱵᱟᱹᱦᱩ ᱠᱩᱲᱤ ᱠᱟᱱᱟᱭ, ᱢᱟ᱾ ᱱᱤᱛ ᱜᱟᱞᱢᱟᱨᱟᱣᱟᱜ ᱠᱟᱱᱟ᱾ ᱟᱨ ᱱᱚᱣᱟ ᱥᱚᱢᱟᱡᱽ ᱨᱮ ᱛᱟᱦᱮᱸ ᱫᱟᱲᱮᱭᱟᱜᱼᱟ? ᱱᱚᱣᱟ ᱫᱚ ᱡᱟᱦᱟᱱ ᱤᱭᱟᱹ ᱵᱟᱝ᱾ ᱟᱨ ᱟᱵᱚ ᱥᱚᱢᱟᱡᱽ ᱨᱮᱱᱟᱜ ᱠᱟᱹᱢᱤ ᱨᱮᱱᱟᱜ ᱚᱫᱷᱤᱠᱟᱨ᱾ ᱡᱚᱛᱚ ᱱᱩᱭ ᱴᱷᱮᱡ ᱜᱮ᱾ ᱞᱟᱵᱷ ᱥᱟᱞᱟᱜ ᱩᱱᱤ, ᱞᱟᱵᱷ᱾ ᱟᱨ ᱚᱠᱚᱭ ᱠᱚ ᱦᱚᱲᱮᱢ ᱨᱚᱲᱟᱭ ᱠᱟᱱᱟ, ᱚᱠᱟ ᱦᱤᱞᱳᱜ ᱪᱮᱫ ᱠᱚ ᱠᱟᱹᱢᱤ ᱦᱩᱭᱩᱜ ᱛᱟᱢᱟ, ᱩᱱ ᱦᱤᱞᱳᱜ ᱵᱮᱲᱟᱭ ᱛᱟᱢᱟᱭ ᱠᱟᱹᱢᱤ ᱛᱟᱢᱟᱭ᱾ ᱪᱟᱯᱟᱫ ᱜᱤᱰᱤ ᱮᱲᱮ ᱠᱟᱫᱟ ᱛᱟᱢᱟᱭ᱾ ᱨᱚᱲ ᱦᱚᱲ ᱢᱟ ᱧᱮᱞ ᱴᱷᱤᱠ ᱠᱟᱢ᱾ ᱨᱚᱲ ᱦᱚᱲ ᱢᱟ ᱧᱮᱞ ᱴᱷᱤᱠ ᱠᱟᱢ᱾ ᱞᱟᱣᱲᱟ ᱠᱮᱫᱟ᱾ ᱵᱟᱝ ᱦᱩᱭᱩᱜ ᱠᱟᱱᱟ᱾ ᱟᱨ ᱨᱚᱲ ᱦᱚᱲ ᱱᱚᱣᱟ ᱟᱹᱰᱤ ᱵᱟᱪᱷᱟᱣ ᱦᱚᱪᱚ ᱢᱮᱭᱟ᱾ ᱚᱱᱮ ᱡᱮᱧ ᱢᱮᱱᱮᱫ ᱠᱟᱱ, ᱛᱟᱞ ᱢᱤᱞᱩᱜ ᱠᱚ ᱟᱢᱮ ᱜᱚᱡ ᱦᱚᱪᱚ ᱢᱮᱭᱟ᱾ ᱜᱚᱡ ᱮᱠᱫᱚᱢ᱾ ᱤᱧ ᱢᱟ ᱞᱟᱦᱟ ᱨᱤᱧ ᱞᱟᱹᱭ ᱠᱟᱢᱟ, ᱟᱭᱳ ᱦᱚᱲ ᱵᱷᱚᱨᱥᱟ ᱨᱮᱫᱚ ᱠᱳᱭ ᱵᱷᱚᱨᱥᱟ ᱵᱟᱹᱱᱩᱜᱼᱟ᱾ ᱟᱵᱚ ᱯᱩᱨᱟᱹ ᱟᱭᱳ ᱦᱚᱲ ᱫᱚ ᱪᱮᱫ ᱞᱟᱹᱭ ᱢᱮ, ᱞᱩᱝᱜᱤ ᱵᱷᱩᱨᱟᱹ ᱯᱟᱭᱥᱟ ᱯᱮᱲᱟ ᱠᱟᱱᱟᱢ, ᱪᱮᱫ ᱤᱧ ᱧᱟᱢᱮ? ᱱᱩᱭ ᱠᱟᱱᱟᱭ᱾ ᱚᱸᱰᱮ ᱚᱞ ᱟᱵᱚᱱᱟ᱾ ᱟᱵᱚᱣᱟᱜ ᱡᱟᱦᱟᱱᱟᱜ ᱟᱵᱚᱣᱟᱜ ᱴᱷᱤᱠ ᱜᱮᱭᱟ᱾ ᱦᱳᱭ, ᱚᱱᱠᱟ ᱜᱮ᱾ ᱦᱮᱸ, ᱴᱷᱤᱠ ᱜᱮᱭᱟ, ᱴᱷᱤᱠ ᱜᱮᱭᱟ᱾ ᱦᱮᱸ, ᱦᱮᱸ᱾ ᱡᱚᱛᱚ ᱴᱤᱯᱟ ᱥᱮ ᱛᱷᱟᱱᱟ ᱨᱮ ᱡᱚᱢᱟᱭᱟ ᱢᱤᱫ ᱯᱚᱨᱪᱟ, ᱢᱤᱫ ᱯᱚᱨᱪᱟ ᱡᱚᱢᱟᱭᱟ᱾ ᱡᱚᱛᱚᱣᱟᱜ᱾ ᱱᱤᱛ ᱫᱚ ᱱᱚᱣᱟ ᱱᱚᱝᱠᱟ ᱦᱩᱭᱩᱜᱼᱟ᱾ ᱮᱱᱛᱮᱫ ᱥᱟᱱᱟᱢᱟᱜ ᱟᱹᱰᱤ ᱟᱭᱢᱟ ᱠᱚ ᱨᱚᱲ ᱠᱮᱫᱟ᱾ ᱟᱫᱚ ᱱᱤᱛ ᱫᱚ ᱱᱩᱠᱤᱱ ᱫᱚ ᱮᱱᱛᱮ ᱡᱟᱦᱟᱸ ᱞᱮᱠᱟ ᱜᱮ ᱵᱟᱹᱦᱩ ᱠᱩᱲᱤ ᱦᱚᱸᱭ ᱢᱮᱱ ᱠᱟᱱ ᱜᱮᱭᱟ ᱛᱟᱦᱮᱱ ᱜᱮ, ᱟᱨ ᱤᱱᱟᱹ ᱠᱟᱛᱮ ᱱᱩᱭ ᱦᱚᱸ ᱮᱱᱛᱮ ᱱᱤᱛᱚᱜ ᱢᱟ ᱱᱩᱭ ᱢᱮᱱᱟᱭ ᱛᱮ ᱥᱤᱵᱨᱟᱢ ᱦᱚᱸ ᱪᱮᱫ ᱮ ᱨᱚᱲᱟ᱾ ᱟᱫᱚ ᱱᱤᱛᱚᱜ ᱫᱚ ᱱᱩᱠᱤᱱ ᱫᱚ ᱛᱟᱞᱢᱤᱞ ᱜᱮ ᱦᱩᱭᱩᱜ ᱛᱟᱹᱠᱤᱱᱟ᱾ ᱮᱱᱛᱮ ᱪᱮᱫᱟᱜ ᱱᱚᱣᱟ ᱠᱚᱵᱚᱱ ᱞᱟᱫᱮ ᱠᱤᱱ ᱠᱷᱟᱡ ᱫᱚ ᱮᱱᱛᱮ ᱛᱟᱞᱢᱤᱞ ᱠᱟᱛᱮ ᱜᱮ ᱮᱢᱚᱜ ᱦᱩᱭᱩᱜᱼᱟ᱾ ᱟᱫᱚ ᱚᱱᱟᱛᱮ ᱢᱤᱫ ᱥᱮᱫ ᱜᱮ ᱟᱵᱮᱱ ᱫᱚ ᱵᱮᱴᱟ ᱱᱟᱥᱮ ᱫᱚ ᱨᱚᱲ ᱵᱮᱱ, ᱟᱨ ᱢᱤᱫ ᱛᱮᱜᱮ ᱮᱢᱚᱜ ᱦᱩᱭᱩᱜᱼᱟ᱾ ᱟᱨ ᱱᱚᱰᱮᱱᱟᱜ ᱚᱠᱟ ᱵᱤᱪᱟᱹᱨ ᱠᱟᱱᱟ, ᱚᱱᱟ ᱫᱚ ᱪᱟᱵᱟᱭᱟ᱾ ᱟᱨ ᱵᱟᱠᱷᱟᱱ ᱢᱟ ᱟᱹᱜᱩᱱ ᱵᱚᱱ ᱢᱟ ᱞᱟᱹᱜᱤᱫ ᱪᱟᱵᱟᱭᱟᱵᱚᱱ᱾ ᱟᱨ ᱚᱱᱟ ᱠᱟᱹᱡᱤᱭᱟᱹ, ᱡᱮᱭᱥᱮ ᱚᱱᱟ ᱠᱚ ᱠᱤᱥᱟᱹᱬ ᱚᱲᱟᱜ ᱞᱮᱠᱟ ᱰᱨᱟᱢᱟ ᱵᱟᱝ ᱦᱩᱭᱩᱜ ᱡᱟᱹᱨᱩᱲ ᱠᱟᱱᱟ᱾ ᱚᱱᱟ ᱵᱚᱱ ᱮᱢᱚᱜ ᱡᱩᱫᱤ ᱟᱞᱮ ᱜᱩᱛᱤ ᱨᱮᱱᱟᱜ ᱵᱚᱱ ᱛᱟᱦᱮᱱᱟᱭ ᱢᱚᱡᱽ ᱛᱮ᱾ ᱟᱨ ᱟᱯᱮ ᱮᱴᱟᱜ ᱦᱚᱲ ᱫᱚ ᱡᱟᱦᱟᱸ ᱞᱮᱠᱟ ᱜᱮᱯᱮ ᱨᱚᱲᱟ᱾ ᱟᱵᱚ ᱛᱟᱞᱟᱨᱮ ᱟᱞᱮ ᱚᱸᱰᱮ ᱥᱮ ᱵᱚ ᱜᱚᱲᱚ᱾ ᱟᱞᱮ ᱚᱸᱰᱮ ᱥᱮ ᱜᱚᱲᱚ, ᱜᱚᱲᱚ ᱥᱟᱹᱦᱤ ᱜᱮ ᱥᱟᱨᱟ ᱥᱚᱢᱟᱡᱽ ᱨᱮᱭᱟᱜ ᱦᱚ ᱥᱚᱠᱛᱟ ᱟᱢ ᱪᱮᱛᱟᱱ ᱨᱮ ᱪᱮᱫ ᱦᱩᱭ ᱫᱟᱲᱮᱭᱟᱜᱼᱟ, ᱢᱟᱥᱮ ᱛᱚᱵᱮ ᱱᱚᱣᱟ ᱪᱮᱫ ᱵᱟᱹᱦᱩ ᱠᱩᱲᱤ ᱵᱚᱱ ᱠᱩᱞᱤ ᱥᱮ ᱱᱩᱭ ᱵᱚᱱ ᱠᱩᱞᱤ? ᱵᱟᱹᱦᱩ ᱠᱩᱲᱤ ᱵᱚᱱ ᱠᱩᱞᱤ ᱧᱟᱢ ᱮᱱᱛᱮ ᱱᱚᱣᱟ ᱡᱤᱱᱤᱥ ᱮᱢᱚᱜ ᱫᱚ, ᱵᱚᱞᱮ ᱱᱤᱱᱟᱹᱜ ᱞᱮ ᱞᱟᱹᱭᱟᱢ ᱠᱟᱱᱟ, ᱱᱤᱱᱟᱹᱜ ᱮᱢᱚᱜ ᱦᱩᱭᱩᱜ ᱛᱟᱵᱮᱱᱟ, ᱚᱱᱟ ᱦᱚᱸ ᱦᱮᱡ ᱦᱩᱭᱩᱜ ᱛᱟᱭᱟ᱾ ᱦᱮᱸ, ᱠᱩᱞᱤ ᱦᱩᱭᱩᱜᱼᱟ᱾ ᱞᱟᱹᱭ ᱫᱚ ᱚᱱᱟᱛᱮ ᱛᱚᱵᱮ ᱥᱮ ᱵᱚᱱ ᱵᱩᱡᱷᱟᱹᱣᱟ, ᱟᱨ ᱵᱟᱝ ᱢᱟ ᱛᱤᱸᱜᱩ ᱟᱨ ᱫᱩᱲᱩᱵ ᱨᱮᱵᱚᱱ ᱛᱟᱦᱮᱱᱚᱜ ᱠᱟᱱᱟ᱾ ᱟᱫᱚ ᱢᱟᱥᱮ ᱟᱫᱚ ᱚᱠᱚᱭ ᱠᱩᱞᱤ ᱵᱟᱲᱟ ᱠᱟᱱᱟ, ᱩᱱᱤ ᱜᱮ ᱚᱱᱟ ᱠᱚᱫᱚ ᱨᱚᱲᱟ᱾ ᱥᱮ ᱜᱚᱰᱮᱛ? ᱢᱟ ᱚᱱᱟ ᱞᱟᱹᱭ ᱵᱤᱱ ᱵᱩᱡᱷᱟᱹᱣᱟ᱾ ᱦᱳᱭ, ᱦᱤᱥᱟᱹᱵ ᱞᱟᱜᱟᱣ᱾ ᱤᱧ ᱫᱚ ᱵᱟᱝ᱾ ᱦᱤᱥᱟᱹᱵ ᱞᱟᱜᱟᱣ ᱵᱚᱞᱮ᱾ ᱦᱤᱥᱟᱹᱵ ᱞᱟᱜᱟᱣ, ᱦᱤᱥᱟᱹᱵ ᱞᱟᱜᱟᱣ᱾ ᱪᱮᱫ ᱪᱮᱫ ᱠᱟᱛᱷᱟ ᱵᱚᱱ ᱞᱟᱹᱭ ᱤᱫᱤᱭᱟ, ᱚᱱᱟ ᱞᱟᱹᱭ ᱵᱤᱱ᱾ ᱦᱟᱱᱮ, ᱦᱟᱱᱮ ᱢᱮᱱᱟᱜᱼᱟ᱾ ᱱᱩᱭ, ᱱᱩᱭ, ᱱᱩᱭ᱾ ᱚᱸᱰᱮ ᱢᱮᱱᱟᱜᱼᱟ᱾ ᱛᱚᱵᱮᱢ ᱵᱩᱡᱷᱟᱹᱣ ᱞᱟᱹᱜᱤᱫ ᱛᱷᱚᱲᱟ ᱵᱚ ᱪᱮᱫ ᱵᱚᱱ ᱫᱟᱹᱨᱭᱟᱹ ᱠᱮᱫᱟ, ᱱᱤᱛᱚᱜ ᱱᱩᱭ ᱦᱮᱡ ᱠᱟᱛᱮ, ᱩᱱᱤ ᱠᱩᱞᱤ ᱠᱟᱛᱮ, ᱵᱩᱡᱷᱟᱹᱣ ᱞᱮᱫᱟᱢ ᱥᱮ ᱵᱟᱝ? ᱵᱩᱡᱷᱟᱹᱣ ᱫᱚᱧ ᱵᱩᱡᱷᱟᱹᱣ᱾ ᱵᱩᱡᱷᱟᱹᱣ ᱞᱮᱠᱷᱟᱡ ᱠᱩᱞᱤ ᱢᱮ, ᱟᱨ ᱵᱟᱝ ᱵᱩᱡᱷᱟᱹᱣ ᱠᱷᱟᱡ ᱞᱟᱹᱭ ᱫᱚᱦᱲᱟᱭ ᱢᱮ᱾ ᱩᱱᱤ ᱫᱚ ᱢᱮᱛᱟᱭ ᱢᱮ, ᱯᱟᱹᱦᱤᱞ ᱨᱮ ᱟᱢ ᱟᱛᱳ ᱦᱚᱲᱟᱜ ᱵᱚᱱᱰ ᱮᱢᱚᱜ ᱦᱩᱭᱩᱜ ᱛᱟᱢᱟ, ᱚᱸᱰᱮ ᱵᱚᱱ ᱚᱞᱟ ᱨᱤᱠᱥ, ᱚᱱᱟ ᱡᱤᱢᱢᱟᱹᱣᱟᱨᱤ ᱞᱮᱠᱟ ᱡᱮᱱᱚ ᱦᱚᱲᱟᱜ᱾ ᱟᱨ 5-6 ᱢᱟᱹᱦᱱᱟᱹ ᱟᱢ ᱚᱠᱟᱴᱟᱜ ᱥᱮᱱᱴᱟᱨ ᱵᱟᱢ ᱪᱟᱞᱟᱣ ᱞᱮᱱᱟ, ᱱᱚᱣᱟ ᱡᱚᱛᱚ ᱟᱞᱮ ᱯᱚᱫᱚᱠᱷᱮᱯ ᱞᱮ ᱦᱟᱛᱟᱣᱟ᱾ ᱟᱨ ᱡᱚᱛᱚ ᱪᱷᱩᱣᱟ ᱪᱷᱩᱛ ᱟᱢ ᱵᱟᱹᱦᱩ ᱠᱩᱲᱤ ᱠᱟᱱᱟᱢ, ᱚᱱᱟ ᱤᱭᱟᱹᱛᱮ ᱯᱟᱸᱪᱴᱤ ᱢᱮᱨᱚᱢ ᱟᱨ ᱟᱨ ᱱᱚᱣᱟ ᱵᱟᱫᱽ ᱨᱮ ᱟᱢ ᱛᱟᱦᱮᱱ ᱢᱮ, ᱢᱚᱡᱽ ᱛᱮ ᱛᱟᱦᱮᱱ ᱢᱮ᱾ ᱟᱨ ᱚᱱᱟ ᱦᱚᱸᱵᱚᱱ ᱚᱞ ᱦᱚᱪᱚ ᱠᱮᱭᱟ, ᱱᱤᱡᱮ ᱛᱟᱭᱚᱢ ᱵᱟᱭ ᱜᱟᱹᱞᱛᱤ, ᱢᱚᱡᱽ ᱛᱮ ᱛᱟᱦᱮᱱ᱾ ᱦᱮᱸ, ᱚᱱᱟ ᱢᱟ᱾ ᱛᱚᱵᱮ ᱚᱱᱮ ᱟᱛᱳ ᱦᱚᱲ ᱜᱟᱹᱞᱛᱤ ᱠᱮᱫᱟ ᱵᱮᱱ᱾ ᱱᱚᱜᱼᱚᱭ ᱩᱱᱟᱹᱜ ᱫᱤᱱ ᱵᱮᱱ ᱡᱟᱶᱟᱭ ᱪᱟᱞᱟᱣ ᱞᱮᱱᱟ, ᱚᱱᱟ ᱨᱮᱭᱟᱜ ᱟᱛᱳ ᱵᱮᱱ ᱪᱷᱟᱹᱛ ᱠᱮᱫᱟ, ᱚᱱᱟ ᱨᱮᱭᱟᱜ ᱯᱟᱸᱪᱴᱤ ᱢᱮᱨᱚᱢ ᱟᱨ ᱵᱟᱨ ᱢᱩᱭ ᱪᱟᱣᱞᱮ᱾ ᱟᱨ ᱚᱠᱟ ᱫᱚ ᱚᱱᱮ ᱥᱮᱱᱴᱟᱨ ᱦᱚᱸ ᱵᱟᱵᱮᱱ ᱪᱟᱞᱟᱣ ᱞᱮᱫ ᱩᱱᱟᱹᱜ 5-6 ᱢᱟᱹᱦᱱᱟᱹ, ᱚᱱᱟ ᱨᱮᱭᱟᱜ 50,000 ᱴᱟᱠᱟ᱾ ᱟᱨ ᱟᱞᱮᱭᱟᱜ ᱵᱚᱱᱰ᱾ ᱟᱨ ᱚᱱᱮ ᱟᱯᱮ ᱜᱩᱛᱤᱭᱟᱹ ᱨᱮ ᱯᱮ ᱡᱷᱚᱜᱽᱲᱟᱜ ᱠᱟᱱ, ᱚᱱᱟ ᱨᱮᱭᱟᱜ ᱵᱚᱱᱰ ᱚᱞ ᱵᱮᱱ᱾ ᱦᱮᱸ, ᱵᱟᱠᱷᱟᱡ ᱫᱚ ᱟᱵᱚ ᱠᱚᱦᱚᱸ ᱥᱟᱨᱟ ᱥᱚᱢᱟᱡᱽ᱾ ᱟᱵᱮᱱ ᱦᱚᱸ ᱥᱚᱢᱟᱡᱽ ᱨᱮᱵᱮᱱ ᱦᱮᱡ ᱮᱱᱟ᱾ ᱛᱟᱦᱮᱱ ᱠᱷᱟᱡ ᱫᱚ᱾ ᱩᱱᱟᱹᱜ ᱡᱚᱵᱚᱨᱡᱚᱥᱛᱤ ᱦᱮᱡ ᱫᱟᱲᱮᱭᱟᱜ ᱠᱟᱱᱟ ᱚᱲᱟᱜ᱾ ᱩᱱᱤ ᱢᱟ ᱟᱡᱟᱫᱤ ᱡᱟᱦᱟᱸᱭ ᱩᱱᱤ ᱚᱠᱚᱭ ᱯᱷᱳᱱᱮᱫ ᱠᱟᱱ, ᱩᱱᱤ ᱦᱚᱸ ᱟᱵᱮᱱ ᱜᱮ ᱟᱹᱰᱤ ᱫᱷᱟᱣ ᱜᱟᱞᱢᱟᱨᱟᱣ ᱠᱟᱫᱟ᱾ ᱵᱟᱠᱷᱟᱡ ᱤᱧ ᱜᱚᱡ ᱦᱚᱪᱚᱭᱮᱭᱟ᱾ ᱢᱤᱫ ᱫᱤᱱ ᱵᱚᱱ ᱜᱚᱡ ᱦᱚᱪᱚᱭᱮᱭᱟ᱾ ᱚᱱᱛᱮ ᱠᱷᱩᱞᱟᱹᱣᱮᱱᱟ, ᱛᱟᱭᱚᱢ ᱛᱮ ᱚᱠᱟ ᱦᱤᱞᱳᱜ? ᱩᱱᱤ ᱨᱟᱱ ᱠᱟᱛᱮ ᱪᱮᱫ ᱟᱫᱚᱢ ᱪᱤᱠᱟᱹ ᱫᱟᱲᱮᱭᱟᱜᱼᱟ? ᱚᱱᱟ ᱦᱚᱸᱠᱚ ᱟᱸᱡᱚᱢ ᱟᱠᱟᱫᱟ᱾ ᱩᱱᱤ ᱱᱚᱰᱮ ᱜᱮ ᱛᱟᱦᱮᱱᱟ, ᱪᱟᱞᱟᱣᱟ ᱟᱨ ᱟᱡ ᱫᱚᱭ ᱟᱨ ᱧᱮᱞ ᱦᱚᱸᱠᱚ ᱧᱮᱞ ᱛᱤᱭᱳᱜ ᱵᱟᱲᱟ ᱟᱠᱟᱫᱟ᱾ ᱟᱫᱚ ᱚᱱᱟ ᱤᱭᱟᱹᱛᱮ ᱢᱟ ᱪᱮᱫ ᱮᱢ ᱢᱮᱱᱫᱟ? ᱚᱱᱟᱴᱟᱜ ᱥᱚᱨᱴᱠᱟᱴ ᱨᱮ᱾ ᱟᱨ ᱢᱚᱡᱽ ᱛᱮ ᱛᱟᱦᱮᱱ ᱢᱮ᱾ ᱟᱨ ᱵᱟᱢ ᱜᱚᱜ ᱫᱟᱲᱮᱭᱟᱜ ᱠᱷᱟᱱ ᱫᱚ ᱢᱚᱸᱰᱷᱟᱜ ᱢᱮ᱾ ᱢᱟ, ᱚᱱᱟ ᱠᱚᱫᱚ ᱢᱟ᱾ ᱦᱮᱸ ᱥᱮ ᱵᱟᱝ? ᱟᱲᱟᱜ ᱜᱤᱰᱤ ᱠᱟᱜ᱾ ᱵᱟᱢ ᱮᱢᱚᱜ ᱠᱷᱟᱡ ᱫᱚ ᱪᱮᱫ? ᱟᱢ ᱥᱟᱢᱟᱭ ᱨᱮ ᱛᱟᱦᱮᱱ ᱵᱟᱝ ᱥᱟᱱᱟᱭᱮᱫ ᱢᱮ ᱛᱮᱜᱮ ᱛᱚ ᱜᱟᱹᱰᱤ ᱪᱷᱟᱰᱟᱜ ᱠᱟᱱᱟ᱾ ᱪᱮᱫ ᱦᱮᱸ ᱥᱮ ᱵᱟᱝ ᱚᱱᱟ ᱦᱚᱸ ᱠᱩᱞᱤ ᱩᱛᱟᱹᱨ᱾ ᱟᱹᱣᱨᱤ ᱦᱮᱸ᱾ ᱢᱟ, ᱢᱟ ᱛᱚ ᱠᱩᱞᱤ ᱩᱛᱟᱹᱨ ᱢᱮ᱾ ᱢᱟ, ᱢᱟ, ᱦᱮᱸ, ᱢᱟ ᱞᱟᱹᱭᱟ᱾ ᱟᱨ ᱠᱟᱹᱢᱤ ᱵᱟᱲᱟ᱾ ᱢᱟ ᱛᱚ ᱪᱮᱫ ᱦᱮᱸ, ᱵᱟᱠᱷᱟᱡ ᱵᱟᱱᱟ ᱦᱚᱲ᱾ ᱵᱟᱝᱠᱷᱟᱡ ᱫᱚ ᱵᱚᱠᱚᱧ ᱵᱟᱵᱮᱱ ᱠᱟᱹᱢᱤ ᱠᱷᱟᱡ ᱫᱚ ᱟᱲᱟᱜ ᱜᱤᱰᱤ ᱠᱟᱜ ᱵᱮᱱ, ᱚᱱᱟ ᱦᱚᱸ ᱢᱤᱫ ᱟᱵᱮᱱ ᱥᱟᱞᱟᱜ ᱵᱮᱱ ᱚᱱᱟ ᱦᱚᱸ ᱵᱚᱱ ᱟᱲᱟᱜ ᱜᱤᱰᱤ ᱠᱟᱜ, ᱚᱱᱟ ᱦᱚᱸ ᱵᱚᱱ ᱟᱡ ᱚᱞᱟ, ᱟᱡ ᱚᱞᱟ ᱠᱚ, ᱟᱡ ᱚᱞᱟ᱾ ᱟᱨ ᱚᱱᱟ ᱠᱟᱨᱚᱱ ᱥᱟᱞᱟᱜ ᱛᱮ ᱤᱥᱤᱱ ᱟᱲᱟᱜ ᱜᱤᱰᱤ ᱠᱟᱜ᱾ ᱵᱟᱠᱷᱟᱡ ᱫᱚ᱾ ᱦᱮᱸ, ᱟᱡ ᱚᱞᱟ᱾ ᱚᱱᱟ ᱦᱚᱸ ᱟᱭᱟᱜ ᱫᱷᱟᱨᱟ ᱛᱮ ᱟᱭᱟᱜ ᱫᱮᱭᱟ ᱞᱮᱠᱟ ᱚᱞ᱾ ᱱᱚᱣᱟ ᱫᱷᱟᱨᱟ ᱱᱚᱝᱠᱟ ᱤᱧ ᱜᱟᱹᱞᱛᱤ ᱠᱟᱛᱮ ᱟᱲᱟᱜ ᱜᱤᱰᱤ ᱠᱟᱜ᱾ ᱱᱚᱝᱠᱟᱭᱮᱱᱟ ᱛᱚᱵᱮ, ᱤᱧ ᱞᱟᱹᱭᱫᱟ, ᱦᱮᱸ᱾ ᱚᱠᱟ ᱪᱷᱩᱴ ᱠᱟᱱ? ᱛᱷᱤᱨ ᱢᱮ᱾ ᱮᱢᱚᱜ ᱠᱟᱱ ᱜᱮᱭᱟ ᱱᱤᱛ ᱦᱟᱹᱵᱤᱡ ᱪᱮᱫ ᱞᱮᱠᱟ ᱱᱤᱭᱚᱢ ᱠᱟᱱᱟ ᱚᱱᱟ ᱫᱷᱟᱨᱟ ᱛᱮᱜᱮ᱾ ᱴᱷᱤᱠ ᱜᱮᱭᱟ? ᱦᱮᱸ᱾ ᱟᱨ ᱚᱠᱟ ᱫᱚ ᱱᱤᱛ ᱵᱟᱭ ᱥᱮᱱᱴᱟᱨ ᱵᱟᱭ ᱪᱟᱞᱟᱣ ᱞᱮᱫ 5 ᱢᱟᱹᱦᱱᱟᱹ, ᱥᱮ ᱵᱟᱝ? ᱦᱮᱸ᱾ ᱟᱫᱚ ᱚᱱᱟ ᱨᱮᱱᱟᱜ ᱫᱚᱭ ᱢᱮᱱ ᱠᱮᱫᱟ, ᱴᱷᱤᱠ ᱜᱮᱭᱟ, ᱩᱱᱟᱹᱜ ᱦᱟᱹᱵᱤᱡ ᱨᱮᱱᱟᱜ ᱯᱚᱭᱥᱟ ᱢᱟ ᱩᱱᱟᱹᱜ ᱢᱟ ᱵᱟᱝ ᱦᱤᱡᱩᱜ ᱠᱟᱱ᱾ ᱟᱪᱪᱷᱟ, ᱠᱚᱢ ᱛᱷᱚᱲᱟ ᱵᱚᱞᱮ ᱮᱢᱚᱜ ᱠᱟᱱᱟ᱾ ᱟᱫᱚ ᱛᱤᱱᱟᱹᱜ ᱮᱢᱚᱜᱼᱟ ᱚᱱᱟ ᱦᱚᱸ ᱞᱟᱹᱭ ᱢᱮ ᱥᱮ᱾ ᱢᱮᱱᱟ ᱢᱚᱪᱟ ᱠᱷᱚᱱ ᱛᱤᱱᱟᱹᱜ ᱪᱚᱝ ᱮᱱ ᱡᱟᱦᱟᱸ ᱛᱤᱱᱟᱹᱜ ᱜᱮ᱾ ᱟᱫᱚ ᱫᱚᱥ ᱛᱟᱞᱟ ᱨᱮ ᱠᱟᱱᱟ᱾ ᱵᱟᱝ, ᱟᱫᱚ ᱪᱮᱫ? ᱟᱡ ᱵᱟᱹᱲᱤᱡ ᱠᱟᱫᱟ ᱪᱮᱫ? ᱟᱫᱚ ᱪᱮᱫ ᱮᱢ ᱨᱚᱲ ᱦᱚᱪᱚᱭᱟ? ᱚᱱᱟ ᱫᱚ ᱡᱟᱦᱟᱱ ᱰᱟᱸᱰᱚᱢ ᱛᱷᱚᱨ ᱵᱟᱝ ᱠᱟᱱᱟ᱾ ᱵᱟᱝ ᱠᱟᱱᱟ ᱵᱚᱞᱮ, ᱟᱫᱚ ᱢᱮᱱ ᱠᱮᱫᱟᱭ ᱵᱚᱞᱮ ᱩᱱᱟᱹᱜ ᱢᱟᱱᱫᱮ ᱥᱮᱫ ᱫᱚ ᱵᱟᱵᱚᱱ ᱦᱤᱥᱟᱹᱵ ᱫᱟ᱾ ᱯᱚᱭᱥᱟ ᱨᱮᱦᱚᱸ ᱵᱟᱵᱚᱱ ᱦᱤᱥᱟᱹᱵ᱾ ᱛᱤᱱᱟᱹᱜ ᱮᱢ ᱵᱟᱧᱪᱟᱣ ᱫᱟ, ᱵᱟᱧᱪᱟᱣ ᱫᱟᱢ, ᱪᱟᱞᱟᱣ ᱠᱟᱱ ᱠᱷᱟᱡ ᱫᱚ᱾ ᱢᱤᱫ ᱫᱚ ᱱᱚᱣᱟ ᱦᱩᱭᱱᱟ, ᱢᱟᱞᱮ ᱜᱤᱫᱽᱨᱟᱹ ᱩᱱᱟᱹᱜ ᱫᱤᱱ ᱠᱚ, ᱦᱳᱭ, ᱩᱱᱠᱩ ᱪᱮᱫ ᱨᱮᱭᱟᱜ ᱛᱟᱦᱮᱸ ᱠᱟᱱᱟ, ᱩᱱᱠᱩ ᱵᱟᱠᱚ ᱪᱮᱫ ᱞᱮᱫᱟ, ᱩᱱᱠᱩ ᱠᱚ ᱤᱭᱟᱹᱭᱱᱟ᱾ ᱛᱚ ᱚᱱᱟ ᱫᱚ ᱪᱷᱟᱹᱛᱤ ᱯᱩᱛᱤ ᱧᱮᱞ ᱦᱩᱭᱩᱜᱼᱟ᱾ ᱯᱟᱭᱥᱟ ᱥᱮ ᱰᱟᱸᱰᱚᱢ ᱥᱮ ᱟᱭᱟᱜ, ᱚᱱᱟ ᱫᱚ ᱪᱷᱚᱲᱟ ᱠᱟᱜ ᱢᱮ ᱥᱮ, ᱩᱱᱠᱩᱣᱟᱜ ᱛᱤᱱᱟᱹᱜ ᱦᱩᱭᱱᱟ ᱚᱱᱟ ᱦᱩᱫᱤᱥ ᱢᱮ᱾ ᱟᱢ ᱵᱩᱡᱷᱟᱹᱣ ᱢᱮ, ᱥᱚᱢᱟᱡᱽ ᱨᱮᱱ ᱜᱤᱫᱽᱨᱟᱹ ᱥᱤᱠᱷᱟᱹᱣ ᱠᱚ ᱞᱟᱹᱜᱤᱫ ᱟᱢ ᱥᱚᱨᱠᱟᱨ ᱯᱟᱭᱥᱟᱭ ᱮᱢᱟᱢ ᱠᱟᱱᱟ, ᱵᱟᱭ ᱮᱢᱟᱢ ᱠᱟᱱᱟ? ᱟᱞᱮ ᱥᱚᱢᱟᱡᱽ ᱨᱮᱱ ᱜᱤᱫᱽᱨᱟᱹ ᱥᱤᱠᱷᱟᱹᱣ ᱠᱚ ᱞᱟᱹᱜᱤᱫ, ᱟᱨ ᱟᱢ ᱯᱟᱭᱥᱟ ᱧᱟᱢ ᱛᱩᱞᱩᱡ ᱚᱸᱰᱮ ᱵᱟᱢ ᱪᱟᱞᱟᱜᱼᱟ, ᱵᱟᱢ ᱫᱩᱲᱩᱵᱼᱟ, ᱚᱱᱟ ᱦᱚᱸᱢ ᱰᱨᱟᱢᱟ ᱵᱟᱲᱟᱭᱟ᱾ ᱪᱚᱞᱚ ᱵᱷᱟᱭ, ᱨᱩᱣᱟᱹ ᱨᱮ ᱟᱞᱟᱜᱽ ᱠᱟᱛᱷᱟ ᱠᱟᱱᱟ, ᱠᱟᱹᱢᱤ ᱨᱮ ᱟᱞᱟᱜᱽ ᱠᱟᱛᱷᱟ ᱠᱟᱱᱟ᱾ ᱟᱢ ᱰᱨᱟᱢᱟ ᱯᱟᱴ ᱛᱩᱞᱩᱡ ᱪᱮᱫ ᱥᱚᱢᱟᱡᱽ ᱨᱮᱱ ᱦᱚᱲᱮ ᱯᱷᱮᱰ ᱠᱚᱣᱟ? ᱟᱨ ᱱᱚᱰᱮ ᱦᱮᱡ ᱠᱟᱛᱮ ᱦᱟᱸᱜ ᱚᱱᱟᱛᱮ ᱚᱱᱟ ᱫᱚ ᱮᱢᱚᱜ ᱦᱩᱭᱩᱜ ᱛᱟᱢ ᱜᱮᱭᱟ᱾ ᱟᱭᱢᱟ ᱞᱮᱠᱟ ᱯᱤᱪᱷᱟᱹᱧ ᱟᱸᱡᱚᱢᱮᱫ ᱠᱟᱱ, ᱟᱭᱢᱟ ᱞᱮᱠᱟ ᱯᱤᱪᱷᱟᱹᱧ ᱟᱸᱡᱚᱢ ᱮᱫᱟ᱾ ᱚᱱᱟ ᱫᱚ ᱠᱟᱹᱴᱤᱡ ᱫᱚ ᱛᱟᱦᱮᱱ ᱮᱢ ᱢᱮᱱ ᱠᱟᱫᱟ, ᱛᱟᱦᱮᱱ ᱤᱭᱟᱹ ᱛᱮᱢ ᱦᱮᱡ ᱠᱟᱱᱟ᱾ ᱟᱨ ᱵᱟᱠᱷᱟᱡ ᱫᱚ ᱵᱟᱹᱧ ᱛᱟᱦᱮᱱᱟ᱾ ᱦᱮᱸ, ᱵᱟᱹᱧ ᱛᱟᱦᱮᱱᱟ, ᱵᱟᱹᱧ ᱮᱢᱚᱜᱼᱟ ᱥᱟᱯᱷᱟ ᱥᱟᱹᱯᱷᱤ ᱪᱮᱫ? ᱵᱟᱹᱧ ᱮᱢᱚᱜᱼᱟ, ᱵᱟᱹᱧ ᱠᱟᱹᱢᱤᱭᱟ᱾ ᱟᱪᱪᱷᱟ᱾ ᱵᱚᱞᱮ ᱟᱫᱚ ᱵᱟᱵᱚᱱ ᱜᱚᱜᱚᱡ ᱦᱚᱲ ᱦᱚᱸ ᱢᱮᱱᱟᱜ ᱠᱚᱣᱟ ᱥᱮᱴᱤᱝ ᱰᱚᱜ ᱜᱮ᱾ ᱦᱟᱱᱛᱮ ᱜᱚᱡ ᱜᱚᱡ ᱟᱯᱱᱟᱨ ᱥᱮᱫ ᱜᱮ ᱵᱟᱭ ᱜᱚᱡ ᱮᱱᱟ᱾ ᱦᱟᱱᱮ ᱜᱚᱡ ᱜᱚᱡ ᱟᱢ ᱨᱚᱲ ᱦᱚᱲ ᱜᱮ ᱜᱚᱡ ᱮᱱᱟ᱾ ᱚᱱᱟᱛᱮ ᱵᱚᱱᱰ ᱫᱚᱧ ᱦᱟᱛᱟᱣ ᱜᱮᱭᱟ ᱤᱧ ᱫᱚ᱾ ᱜᱚᱜᱚᱡ ᱦᱚᱲ ᱠᱚ ᱥᱮᱴᱤᱝ ᱰᱚᱜ ᱜᱮᱭᱟ, ᱡᱚᱛᱚ ᱚᱱᱟ ᱦᱚᱸ ᱵᱟᱲᱟᱭ ᱢᱮᱱᱟᱜᱼᱟ᱾ ᱟᱪᱪᱷᱟ᱾ ᱩᱱᱤ ᱵᱟᱭ ᱫᱟᱲᱮᱭᱟᱜ ᱠᱷᱟᱱ ᱟᱢ ᱨᱚᱲᱮᱫ ᱠᱟᱱ? ᱦᱮᱸ, ᱚᱱᱟ ᱦᱩᱭᱩᱜ ᱠᱟᱱᱟ, ᱱᱩᱭ, ᱦᱮᱸ, ᱦᱟᱹᱱᱤ ᱫᱚ ᱵᱟᱭ ᱫᱟᱲᱮᱭᱟᱜ ᱠᱟᱱ ᱛᱮ ᱩᱱᱤ ᱢᱮᱱᱟ, ᱱᱩᱭ ᱜᱤᱫᱽᱨᱟᱹ ᱨᱚᱲ ᱵᱟᱲᱟᱭ ᱫᱟ, ᱱᱩᱭ ᱜᱤᱫᱽᱨᱟᱹ ᱵᱤᱪᱟᱹᱨᱟ, ᱱᱩᱭ ᱜᱤᱫᱽᱨᱟᱹ ᱦᱟᱹᱱᱤᱭᱟ, ᱱᱩᱭ ᱜᱤᱫᱽᱨᱟᱹ ᱦᱟᱸᱰᱮ ᱪᱟᱞᱟᱜᱼᱟ᱾ ᱡᱩᱫᱤ ᱱᱩᱠᱩ ᱡᱟᱹᱥᱛᱤ ᱤᱧ ᱥᱟᱹᱨᱤ ᱫᱤᱞ ᱛᱮ ᱡᱩᱫᱤ ᱱᱩᱭ ᱥᱚᱸᱜᱮ ᱛᱟᱦᱮᱱᱟ, ᱱᱚᱣᱟ ᱟᱛᱳ ᱨᱮ ᱛᱟᱦᱮᱱᱟ, ᱛᱚ ᱡᱟᱹᱨᱩᱲ ᱵᱚᱱᱰ ᱮ ᱦᱟᱛᱟᱣᱟ᱾ ᱦᱮᱸ, ᱩᱱᱤ ᱫᱤᱞ ᱢᱮᱱᱟᱜ ᱛᱟᱭᱟ᱾ ᱮᱠᱫᱚᱢ ᱫᱤᱞ ᱢᱮᱱᱟᱜ ᱛᱟᱭᱟ᱾ ᱤᱧ ᱨᱮᱱ ᱵᱟᱨᱭᱟ ᱜᱤᱫᱽᱨᱟᱹ ᱢᱮᱱᱟᱜ, ᱱᱩᱭ ᱵᱟᱵᱟ ᱦᱚᱲ ᱴᱷᱮᱱ ᱛᱟᱦᱮᱸ ᱴᱷᱤᱠᱟᱹᱜᱼᱟ᱾ ᱱᱚᱸᱰᱮᱱᱟᱜ ᱥᱚᱢᱟᱡᱽ ᱨᱤᱧ ᱛᱟᱦᱮᱱᱟ᱾ ᱡᱤᱱᱫᱜᱤ ᱵᱤᱛᱟᱹᱣ ᱞᱟᱹᱜᱤᱫ ᱪᱮᱫᱟᱜ ᱵᱚᱱᱰ ᱵᱟᱹᱧ ᱮᱢᱟ? ᱚᱱᱟ ᱞᱟᱹᱜᱤᱫ ᱠᱟᱱ ᱜᱮᱭᱟ ᱵᱟᱯᱞᱟ ᱦᱤᱞᱳᱜ ᱪᱮᱫ ᱵᱟᱢ ᱚᱞ ᱫᱟ? ᱥᱮ ᱪᱮᱫ? ᱦᱮᱸ? ᱵᱟᱯᱞᱟ ᱦᱤᱞᱳᱜ ᱨᱮᱜᱮ ᱱᱩᱠᱤᱱᱟᱜ ᱠᱤᱨᱭᱟᱹ ᱢᱮᱱᱫᱟ ᱚᱞ ᱫᱟᱹᱧ᱾ ᱦᱮᱸ, ᱚᱞ ᱫᱚ ᱚᱞ ᱠᱟᱱ᱾ ᱦᱮᱸ, ᱴᱷᱤᱠ ᱜᱮᱭᱟ᱾ ᱚᱞ ᱵᱟᱠᱷᱟᱡ ᱪᱤᱠᱟᱹᱭᱟ? ᱟᱵᱚ ᱱᱤᱛᱚᱜ ᱢᱟ ᱱᱩᱭ ᱵᱚᱦᱚᱜ ᱩᱭᱤᱞ ᱜᱮᱵᱚ ᱪᱟᱞᱟᱣᱱᱟ, ᱛᱟᱞ ᱫᱷᱤᱨᱤ ᱚᱸᱰᱮ ᱵᱚ ᱛᱮᱨᱮᱡ ᱜᱚᱡᱚᱜ ᱠᱟᱱ ᱛᱟᱦᱮᱱᱟ᱾ ᱟᱨ ᱱᱤᱛᱚᱜ ᱵᱚᱱᱰ ᱵᱟᱢ ᱚᱞᱟ, ᱚᱱᱠᱟᱱ ᱤᱭᱟᱹ ᱨᱮᱱ ᱫᱚ ᱱᱚᱴᱚᱝᱠᱤ ᱵᱟᱲᱟ ᱫᱚ ᱵᱟᱝ ᱦᱩᱭᱩᱜᱼᱟ᱾ ᱦᱮᱸ? ᱩᱱᱟᱹᱜ ᱰᱷᱮᱨ ᱦᱚᱲ ᱠᱮᱨᱮᱴ ᱡᱟᱠᱟᱢ ᱱᱚᱣᱟ ᱥᱤᱵᱨᱟᱢ ᱪᱮᱫ ᱦᱚᱸ ᱵᱟᱵᱚᱱ ᱪᱟᱞᱟᱣ ᱫᱟᱲᱮᱭᱟᱜᱼᱟ᱾ ᱢᱤᱫ ᱜᱟᱹᱰᱤ ᱦᱚᱲ ᱥᱟᱞᱟᱜ ᱵᱟᱯᱞᱟ ᱠᱟᱱᱟ᱾ ᱪᱟᱞᱟᱣ ᱠᱟᱱᱟ᱾ ᱵᱟᱯᱞᱟ ᱠᱟᱱᱟ᱾ ᱠᱷᱚᱵᱚᱨ ᱵᱟᱲᱟᱭᱮᱫ ᱠᱚᱣᱟ ᱥᱟᱞᱟ᱾ ᱢᱟᱥᱮ᱾ ᱪᱚᱴ ᱱᱟ ᱦᱚᱲ ᱠᱚ ᱧᱩᱨᱦᱟᱹ᱾ ᱳᱭ, ᱳᱭ, ᱵᱟᱧᱪᱟᱣ ᱳᱭ, ᱳᱭ, ᱦᱚᱲ ᱠᱚ ᱳᱭ᱾ ᱛᱤᱱᱟᱹᱜ ᱦᱚᱲ ᱠᱚ ᱧᱮᱞᱟ ᱥᱟᱞᱟ ᱞᱤᱧ᱾ ᱫᱩ ᱚᱞ ᱵᱮᱱ, ᱫᱩ ᱥᱟᱦᱤ ᱦᱮ, ᱴᱷᱤᱠ ᱥᱮ ᱵᱚᱱ᱾ ᱦᱮᱸ, ᱚᱱᱟ ᱯᱮᱯᱟᱨ ᱟᱹᱜᱩᱣᱟᱭ ᱦᱩᱭᱩᱜᱼᱟ᱾ ᱦᱮᱸ, ᱥᱮ ᱡᱟᱦᱟᱸᱭᱴᱟᱜ ᱦᱚᱸ ᱚᱞ ᱞᱮᱠᱷᱟᱱ ᱵᱚᱞᱮ ᱤᱧ ᱤᱠᱷᱟᱹᱛᱮ ᱱᱚᱝᱠᱟ᱾